ᱤᱧ ᱯᱟᱥᱴᱚᱨ ᱡᱚᱱ ᱢᱩᱨᱢᱩ, ᱫᱩᱢᱠᱟ, ᱡᱷᱟᱲᱠᱷᱚᱸᱰ, ᱤᱱᱰᱤᱭᱟ ᱠᱷᱚᱱ ᱟᱯᱮ ᱥᱟᱱᱟᱢ ᱠᱚ, ᱚᱠᱚᱭ ᱫᱚ ᱱᱚᱣᱟ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮᱯᱮ ᱡᱚᱲᱟᱣ ᱟᱠᱟᱱ, ᱦᱳᱯ ᱯᱷᱚᱨ ᱥᱟᱱᱛᱷᱟᱞ ᱪᱮᱱᱮᱞ ᱨᱮ, ᱱᱮᱯᱟᱞ ᱫᱤᱥᱚᱢ ᱠᱷᱚᱡ, ᱵᱟᱝᱞᱟᱫᱮᱥ ᱟᱨ ᱵᱷᱟᱨᱚᱛ ᱫᱤᱥᱚᱢ ᱠᱷᱚᱡ ᱟᱯᱮ ᱥᱟᱱᱟᱢ ᱦᱚᱲᱤᱧ ᱟᱛᱟᱝ ᱫᱟᱨᱟᱢᱮᱫ ᱯᱮᱭᱟᱹᱧ ᱛᱮᱦᱮᱧᱟᱜ ᱵᱟᱭᱵᱮᱞ ᱥᱴᱟᱰᱤ ᱨᱮ᱾ ᱫᱮᱞᱟ, ᱠᱚᱭ ᱡᱚᱝ ᱥᱮᱞᱮᱫ ᱛᱮᱦᱮᱧᱟᱜ ᱱᱚᱣᱟ ᱵᱟᱭᱵᱮᱞ ᱥᱴᱟᱰᱤ ᱨᱮᱵᱚᱱ ᱞᱟᱦᱟᱜᱼᱟ ᱟᱨ ᱤᱥᱚᱨ ᱵᱟᱵᱟ ᱵᱚᱱ ᱱᱮᱦᱚᱨᱮᱭᱟ ᱡᱮᱢᱚᱱ ᱩᱱᱤ ᱟᱵᱚᱭ ᱜᱚᱲᱚ ᱵᱚᱱᱟ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱨᱮ ᱢᱮᱱᱟᱢ, ᱥᱚᱱᱚᱛ ᱥᱚᱱᱚᱛ, ᱡᱟᱭᱡᱩᱜᱽ ᱦᱟᱹᱵᱤᱡ ᱥᱚᱱᱚᱛ ᱜᱮᱢ ᱛᱟᱦᱮᱱ ᱠᱟᱱ ᱤᱥᱚᱨ ᱵᱟᱵᱟ, ᱥᱟᱨᱦᱟᱣ ᱮᱢᱮᱫ ᱠᱟᱱᱟᱞᱮ ᱯᱨᱚᱵᱷᱩ᱾ ᱮᱱᱛᱮ ᱟᱢᱟᱜ ᱫᱟᱭᱟ ᱟᱨ ᱫᱩᱞᱟᱹᱲ ᱫᱚ ᱟᱥᱟᱢᱵᱷᱮᱲ ᱜᱮᱛᱟᱢᱟ᱾ ᱟᱞᱮ ᱠᱚᱣᱟᱜ ᱡᱤᱭᱚᱱ ᱨᱮ ᱱᱤᱛ ᱛᱤᱦᱤᱧ ᱦᱟᱹᱵᱤᱡ ᱟᱢ ᱫᱚ ᱢᱚᱡᱽ ᱱᱟᱯᱟᱭ ᱡᱤᱭᱚᱱᱮᱢ ᱮᱢ ᱠᱟᱣ ᱞᱮᱭᱟ᱾ ᱟᱨ ᱯᱨᱚᱵᱷᱩ, ᱟᱨ ᱢᱤᱫ ᱫᱚᱢ ᱱᱤᱭᱟᱹ ᱵᱚᱪᱷᱚᱨ ᱨᱮᱭᱟᱜ ᱯᱨᱚᱵᱷᱩ ᱟᱢᱟᱜ ᱡᱤᱣᱮᱫ ᱵᱤᱨᱤᱫᱚᱜ ᱨᱮᱭᱟᱜ ᱚᱠᱛᱮ ᱨᱮ, ᱚᱱᱟ ᱨᱮᱭᱟᱜ ᱯᱚᱨᱚᱵᱽ ᱨᱮ ᱞᱮ ᱵᱚᱞᱚ ᱫᱟᱲᱮ ᱠᱟᱣᱫᱟ᱾ ᱚᱱᱟ ᱧᱩᱛᱩᱢ ᱛᱮ ᱟᱭᱢᱟ ᱥᱟᱨᱦᱟᱣ ᱞᱮ ᱮᱢᱟᱢ ᱠᱟᱱᱟ᱾ ᱯᱨᱚᱵᱷᱩ, ᱟᱢ ᱵᱮᱜᱚᱨ ᱛᱮ ᱢᱩᱥᱠᱤᱞ ᱜᱮ ᱛᱟᱦᱮᱸ ᱠᱟᱱᱟ ᱢᱤᱢᱤᱫ ᱫᱤᱱ ᱡᱤᱭᱚᱱ ᱠᱷᱮᱢᱟᱣ ᱞᱟᱹᱜᱤᱫ ᱛᱮ, ᱢᱤᱢᱤᱫ ᱵᱚᱪᱷᱚᱨ ᱞᱟᱦᱟ ᱥᱮᱫ ᱛᱟᱲᱟᱢ ᱤᱫᱤ ᱞᱟᱹᱜᱤᱫ ᱛᱮ᱾ ᱢᱮᱱᱠᱷᱟᱱ ᱯᱨᱚᱵᱷᱩ, ᱟᱢ ᱜᱮ ᱟᱞᱮᱭᱟᱜ ᱡᱤᱭᱚᱱ ᱨᱮ ᱚᱱᱟ ᱫᱤᱞ ᱟᱨ ᱫᱟᱲᱮ ᱮᱢ ᱮᱢᱟᱣᱟᱫ ᱞᱮᱭᱟ᱾ ᱯᱨᱚᱵᱷᱩ, ᱛᱮᱦᱮᱧᱟᱜ ᱵᱟᱭᱵᱮᱞ ᱥᱴᱟᱰᱤ ᱨᱮ ᱞᱟᱹᱜᱤᱫ ᱟᱞᱮ ᱥᱟᱱᱟᱢ ᱦᱚᱲ ᱟᱢᱟᱜ ᱛᱤ ᱨᱮᱞᱮ ᱡᱤᱢᱟᱹᱜ ᱠᱟᱱᱟ᱾ ᱯᱨᱚᱵᱷᱩ, ᱨᱚᱨᱚᱲ ᱡᱚᱠᱷᱮᱡ ᱨᱚᱨᱚᱲᱤᱡ ᱫᱚ ᱤᱧ ᱡᱮᱢᱚᱱ ᱵᱟᱝ, ᱵᱤᱪᱠᱚᱢ ᱥᱚᱱᱚᱛ ᱡᱤᱣ ᱟᱢ ᱜᱮ ᱦᱩᱭᱩᱜ ᱢᱮ ᱟᱨ ᱟᱞᱮ ᱥᱟᱱᱟᱢ ᱦᱚᱲ ᱥᱟᱶᱛᱮ ᱜᱟᱞᱢᱟᱨᱟᱣ ᱢᱮ᱾ ᱯᱨᱚᱵᱷᱩ, ᱜᱚᱲᱚ ᱟᱞᱮ ᱢᱮ, ᱫᱟᱭᱟ ᱟᱞᱮ ᱢᱮ᱾ ᱦᱩᱰᱤᱧ ᱠᱚᱭ ᱡᱚᱝ ᱡᱤᱥᱩ ᱢᱟᱹᱥᱤ ᱧᱩᱛᱩᱢ ᱛᱮᱧ ᱠᱚᱭ ᱠᱟᱱᱟ᱾ ᱟᱢᱮᱱ᱾ ᱤᱧ ᱟᱥᱚᱜ ᱠᱟᱱᱟ ᱯᱟᱨᱚᱢᱮᱱ ᱫᱤᱱ ᱚᱠᱟᱴᱟᱜ 9th April ᱯᱨᱚᱵᱷᱩ ᱡᱤᱥᱩ ᱢᱟᱹᱥᱤᱭᱟᱜ ᱡᱤᱣᱮᱫ ᱵᱤᱨᱤᱫᱚᱜ ᱨᱮᱭᱟᱜ ᱯᱚᱨᱚᱵᱽ, ᱤᱥᱴᱟᱨ ᱥᱟᱱᱰᱮ ᱥᱮ ᱢᱮᱛᱟᱜ ᱢᱮ ᱨᱮᱡᱟᱨᱮᱠᱥᱚᱱ ᱥᱟᱱᱰᱮ, ᱥᱟᱱᱟᱢ ᱦᱚᱲ ᱜᱮᱵᱚᱱ ᱥᱮᱞᱤᱵᱨᱮᱴ ᱠᱟᱫᱟ, ᱢᱟᱱᱟᱣ ᱠᱟᱫᱟ ᱵᱚᱱ ᱟᱨ ᱟᱹᱰᱤ ᱨᱟᱹᱥᱠᱟᱹ ᱥᱟᱞᱟᱜ ᱵᱚᱱ ᱢᱟᱱᱟᱣ ᱠᱟᱫᱟ ᱟᱨ ᱵᱚᱱ ᱫᱤᱥᱟᱹ ᱠᱟᱫᱟ ᱡᱮ ᱪᱮᱫ ᱞᱮᱠᱟᱛᱮ ᱵᱟᱵᱟᱧᱪᱟᱣᱤᱡ, ᱚᱠᱚᱭ ᱫᱚ ᱵᱟᱧᱪᱟᱣ ᱞᱟᱹᱜᱤᱫ ᱛᱮ ᱫᱟᱲᱮ ᱨᱩᱯ ᱨᱮ ᱜᱚᱡ ᱦᱚᱪᱚ ᱞᱮᱱ, ᱩᱱᱤ ᱯᱮ ᱢᱟᱦᱟ ᱛᱟᱭᱚᱢ ᱮ ᱡᱤᱣᱮᱫ ᱵᱤᱨᱤᱫ ᱮᱱ, ᱡᱤᱣᱮᱫ ᱵᱤᱨᱤᱫ ᱮᱱ ᱛᱮᱜᱮ ᱛᱤᱦᱤᱧ ᱟᱵᱚ ᱱᱚᱣᱟ ᱫᱷᱟᱹᱨᱛᱤ ᱨᱮ ᱠᱟᱞᱤᱥᱤᱭᱟ ᱥᱮ ᱢᱮᱛᱟᱜ ᱢᱮ ᱢᱟᱱᱰᱮᱨ ᱫᱚ ᱢᱮᱱᱟᱜᱼᱟ᱾ ᱥᱮ ᱪᱮᱞᱟ ᱠᱚᱠᱚ ᱢᱮᱱᱟᱜ ᱠᱚᱣᱟ᱾ ᱟᱨ ᱚᱸᱰᱮ ᱠᱷᱚᱡ ᱜᱮ ᱛᱮᱦᱮᱧᱟᱜ ᱥᱚᱢᱵᱟᱫ ᱵᱚᱱ ᱟᱸᱡᱚᱢᱟ᱾ ᱟᱫᱚ ᱤᱧ ᱥᱟᱶᱛᱮ ᱟᱯᱮ ᱦᱚᱸᱯᱮ ᱩᱰᱩᱠ ᱫᱟᱲᱮᱭᱟᱜᱼᱟ ᱢᱟᱨᱠ ᱵᱷᱟᱹᱜᱤ ᱥᱚᱢᱵᱟᱫ, ᱵᱷᱟᱹᱜᱤ ᱥᱚᱢᱵᱟᱫ ᱢᱟᱨᱠ ᱮ ᱚᱞ ᱠᱟᱜ, ᱚᱱᱟ ᱨᱮᱭᱟᱜ 16 ᱦᱟᱹᱴᱤᱧ ᱨᱮᱱᱟᱜ ᱯᱟᱹᱦᱤᱞ ᱠᱟᱹᱞᱤ ᱠᱷᱚᱡ 8 ᱠᱟᱹᱞᱤ ᱦᱟᱹᱵᱤᱡ ᱵᱚᱱ ᱯᱟᱲᱦᱟᱣᱟ᱾ 16 ᱦᱟᱹᱴᱤᱧ ᱨᱮᱱᱟᱜ ᱯᱟᱹᱦᱤᱞ ᱠᱟᱹᱞᱤ ᱠᱷᱚᱡ, 1 ᱠᱟᱹᱞᱤ ᱠᱷᱚᱱ 8 ᱠᱟᱹᱞᱤ ᱦᱟᱹᱵᱤᱡ ᱵᱚᱱ ᱯᱟᱲᱦᱟᱣᱟ ᱟᱨ ᱤᱱᱟᱹ ᱠᱟᱛᱮ ᱚᱸᱰᱮ ᱠᱷᱚᱡ ᱜᱮ ᱤᱥᱚᱨᱟᱜ ᱠᱟᱛᱷᱟ ᱠᱷᱚᱡ ᱵᱚᱱ ᱧᱮᱞᱟ᱾ ᱱᱚᱰᱮ ᱱᱚᱝᱠᱟ ᱚᱞ ᱠᱟᱱᱟ, ᱟᱫᱚ ᱡᱤᱨᱟᱹᱜ ᱢᱟᱦᱟ ᱯᱟᱨᱚᱢᱮᱱ ᱠᱷᱟᱱ ᱢᱟᱜᱽᱫᱟᱞᱟ ᱨᱮᱱ ᱢᱟᱨᱤᱭᱟᱢ, ᱡᱟᱠᱚᱵ ᱮᱸᱜᱟᱛ ᱢᱟᱨᱤᱭᱟᱢ ᱟᱨ ᱥᱟᱞᱚᱢᱤ ᱛᱮᱠᱚ ᱫᱚ ᱢᱟᱹᱲᱤ ᱨᱮ ᱚᱡᱚᱜ ᱟᱜ ᱞᱟᱹᱜᱤᱫ ᱢᱚᱡᱽ ᱥᱚ ᱢᱚᱥᱞᱟ ᱠᱚ ᱠᱤᱨᱤᱧ ᱟᱹᱜᱩ ᱠᱮᱫᱟ᱾ ᱟᱨ ᱦᱟᱯᱛᱟ ᱨᱮᱭᱟᱜ ᱯᱟᱹᱦᱤᱞ ᱫᱤᱱ ᱥᱮᱛᱟᱜ ᱡᱚᱠᱷᱮᱡ ᱪᱟᱸᱫᱚ ᱨᱟᱠᱟᱵᱚᱜ ᱥᱟᱶᱛᱮ ᱩᱱᱠᱩ ᱫᱚ ᱛᱚᱯᱟ ᱴᱷᱮᱱ ᱠᱚ ᱪᱟᱞᱟᱣ ᱮᱱᱟ᱾ ᱩᱱᱨᱮ ᱟᱠᱚ ᱟᱠᱚ ᱨᱮᱠᱚ ᱢᱮᱱ ᱡᱚᱝ ᱠᱟᱱ ᱛᱟᱦᱮᱸ ᱠᱟᱱᱟ, "ᱛᱚᱯᱟ ᱫᱩᱣᱟᱹᱨ ᱠᱷᱚᱱ ᱫᱷᱤᱨᱤ ᱫᱚ ᱚᱠᱚᱭᱮ ᱚᱪᱚᱜ ᱟᱵᱚᱱᱟ?" ᱢᱮᱱᱠᱷᱟᱱ ᱩᱱᱠᱩ ᱫᱚ ᱵᱮᱸᱜᱮᱫ ᱨᱟᱠᱟᱵ ᱠᱟᱛᱮ ᱠᱚ ᱧᱮᱞ ᱠᱮᱫᱟ, ᱫᱷᱤᱨᱤ ᱫᱚ ᱢᱟᱨᱟᱝ ᱜᱮ ᱛᱟᱦᱮᱸ ᱠᱟᱱ ᱨᱮᱦᱚᱸ, ᱚᱱᱟ ᱫᱚ ᱚᱪᱚᱜ ᱟᱠᱟᱱᱟ᱾ ᱟᱫᱚ ᱛᱚᱯᱟ ᱵᱷᱤᱛᱨᱤ ᱛᱮᱠᱚ ᱵᱚᱞᱚᱭᱮᱱ ᱠᱷᱟᱱ, ᱡᱚᱡᱚᱢ ᱥᱟ ᱟᱲᱮ ᱨᱮ ᱯᱳᱸᱰ ᱠᱤᱪᱨᱤᱡ ᱦᱚᱨᱚᱜ ᱟᱠᱟᱫ ᱢᱤᱫᱴᱮᱱ ᱡᱩᱣᱟᱹᱱ ᱦᱚᱲ ᱫᱩᱲᱩᱵ ᱟᱠᱟᱱ ᱠᱚ ᱧᱮᱞ ᱠᱮᱫᱮᱭᱟ᱾ ᱟᱨ ᱚᱱᱟᱛᱮ ᱟᱹᱰᱤ ᱛᱮᱫ ᱠᱚ ᱛᱷᱟᱨ ᱵᱷᱟᱥᱟᱣ ᱮᱱᱟ᱾ ᱩᱱᱤ ᱡᱩᱣᱟᱹᱱ ᱦᱚᱲᱮ ᱢᱮᱛᱟᱫ ᱠᱚᱣᱟ, "ᱟᱞᱚ ᱯᱮ ᱛᱷᱟᱨ ᱵᱷᱟᱥᱟᱣᱜᱼᱟ᱾ ᱟᱯᱮ ᱫᱚ ᱱᱟᱥᱟᱨᱮᱛ ᱨᱮᱱ ᱡᱤᱥᱩ, ᱚᱠᱚᱭ ᱫᱚᱠᱚ ᱠᱨᱩᱥ ᱞᱮᱫᱮ, ᱩᱱᱤ ᱯᱮ ᱥᱮᱸᱫᱽᱨᱟ ᱵᱟᱲᱟᱭᱮᱫᱮ ᱠᱟᱱᱟ᱾ ᱱᱚᱰᱮ ᱫᱚ ᱵᱟᱹᱱᱩᱧ ᱜᱮᱭᱟ, ᱱᱚᱰᱮ ᱫᱚ ᱵᱟᱹᱱᱩᱜ ᱜᱮᱭᱟ᱾ ᱩᱱᱤ ᱫᱚᱭ ᱡᱤᱣᱮᱫ ᱵᱮᱨᱮᱫ ᱟᱠᱟᱱᱟ᱾ ᱟᱨ ᱱᱚᱜᱼᱚᱭ ᱧᱮᱞ ᱯᱮ, ᱚᱱᱟ ᱡᱟᱭᱜᱟ ᱚᱱᱮ ᱚᱠᱟ ᱨᱮᱠᱚ ᱫᱚᱦᱚ ᱞᱮᱫᱮ᱾ ᱟᱯᱮ ᱫᱚ ᱥᱮᱱ ᱠᱟᱛᱮ ᱩᱱᱤ ᱨᱮᱱ ᱪᱮᱞᱟ ᱠᱚ ᱟᱨ ᱯᱟᱛᱨᱟᱥ ᱦᱚᱸ ᱱᱚᱣᱟ ᱠᱟᱛᱷᱟ ᱞᱟᱹᱭᱟᱭ ᱯᱮ ᱡᱮ ᱩᱱᱠᱩ ᱞᱟᱦᱟᱛᱮ ᱩᱱᱤ ᱫᱚ ᱜᱟᱹᱞᱤᱞ ᱛᱮᱭᱮ ᱪᱟᱞᱟᱜ ᱠᱟᱱᱟ, ᱟᱨ ᱪᱮᱫ ᱞᱮᱠᱟᱭ ᱢᱮᱱ ᱞᱮᱫ, ᱚᱱᱠᱟ ᱜᱮ ᱩᱱᱠᱩ ᱫᱚ ᱚᱸᱰᱮ ᱠᱚ ᱧᱟᱢᱮᱭᱟ᱾ ᱩᱱᱠᱩ ᱢᱟᱹᱭᱡᱤᱣ ᱫᱚ ᱪᱮᱫ ᱦᱚᱸ ᱵᱟᱠᱚ ᱵᱩᱡᱷᱟᱹᱣ ᱫᱟᱲᱮᱭᱟᱜ ᱛᱮ ᱛᱷᱟᱨ ᱛᱷᱟᱨᱟᱣ ᱛᱩᱞᱩᱡ ᱛᱚᱯᱟ ᱫᱟᱸᱫᱮᱨ ᱠᱷᱚᱱ ᱩᱰᱩᱠ ᱠᱟᱛᱮ ᱠᱚ ᱫᱟᱹᱲ ᱠᱮᱫᱟ᱾ ᱩᱱᱠᱩ ᱫᱚ ᱱᱩᱱᱟᱹᱜ ᱠᱚ ᱵᱚᱛᱚᱨ ᱮᱱᱟ ᱡᱮ ᱵᱚᱛᱚᱨ ᱛᱮ ᱚᱠᱚᱭ ᱦᱚᱸ ᱪᱮᱫ ᱜᱮ ᱵᱟᱠᱚ ᱞᱟᱹᱭᱟᱫ ᱠᱚᱣᱟ᱾ ᱯᱩᱨᱟᱹ ᱵᱟᱭᱵᱮᱞ ᱨᱮᱵᱚᱱ ᱧᱮᱞ ᱞᱮᱠᱷᱟᱱ, ᱤᱥᱥᱚᱨ ᱫᱚ ᱡᱟᱣᱜᱮ ᱡᱟᱦᱟᱸ ᱛᱤᱨᱮᱜᱮ ᱵᱤᱥᱮᱥ ᱥᱚᱢᱚᱭ ᱨᱮ, ᱠᱷᱟᱥ ᱚᱠᱛᱮ ᱨᱮ ᱥᱮᱨᱢᱟ ᱜᱚᱰᱮᱛ ᱠᱚ ᱦᱚᱛᱮ ᱛᱮᱜᱮ ᱥᱚᱢᱟᱡᱽ ᱛᱟᱞᱟᱨᱮ ᱟᱭᱟᱜ ᱥᱟᱸᱫᱮᱥᱮ ᱮᱢᱟᱣᱟᱫ ᱠᱚᱣᱟ᱾ ᱟᱨ ᱚᱱᱠᱟᱱᱟᱜ ᱟᱭᱢᱟ ᱜᱷᱚᱴᱱᱟ ᱵᱚᱱ ᱵᱟᱰᱟᱭᱟ᱾ ᱡᱩᱫᱤ ᱢᱟᱨᱮ ᱱᱤᱭᱚᱢ ᱨᱮᱵᱚᱱ ᱯᱟᱲᱦᱟᱣ ᱞᱮᱠᱷᱟᱱ, ᱥᱚᱫᱚᱢ ᱜᱚᱢᱚᱨᱟ ᱫᱤᱥᱚᱢ ᱨᱮ ᱱᱟᱥᱟᱣ ᱞᱟᱹᱜᱤᱫ ᱛᱮ ᱛᱤᱨᱮ ᱤᱥᱥᱚᱨ ᱜᱚᱴᱟ ᱠᱮᱫᱟᱭ, ᱥᱮᱨᱢᱟ ᱜᱚᱰᱮᱛᱮ ᱠᱩᱞ ᱠᱮᱫ ᱠᱚᱣᱟ ᱟᱵᱨᱟᱦᱟᱢ ᱴᱷᱮᱡ, ᱡᱮᱢᱚᱱ ᱚᱱᱟ ᱠᱷᱚᱵᱚᱨ ᱩᱱᱠᱩ ᱠᱚ ᱵᱟᱰᱟᱭᱟ᱾ ᱡᱮᱱᱮᱥᱤᱥ ᱯᱩᱛᱷᱤ 19 ᱦᱟᱹᱴᱤᱧ ᱨᱮ ᱚᱱᱟ ᱜᱷᱚᱴᱱᱟ ᱵᱚᱱ ᱵᱟᱰᱟᱭ ᱧᱟᱢ ᱮᱫᱟ᱾ ᱢᱟᱨᱮ ᱱᱤᱭᱚᱢ ᱨᱮ ᱛᱤᱨᱮ ᱢᱤᱫᱴᱮᱡ ᱟᱹᱰᱤ ᱫᱟᱲᱮ ᱟᱹᱱᱤᱡ ᱡᱩᱣᱟᱹᱱ ᱦᱚᱲᱟᱜ ᱡᱚᱱᱚᱢ ᱦᱩᱭᱩᱜ ᱨᱮᱭᱟᱜ ᱛᱟᱦᱮᱸ ᱠᱟᱱᱟ, ᱥᱤᱢᱥᱚᱱ, ᱩᱱᱤᱭᱟᱜ ᱡᱟᱱᱟᱢ ᱵᱟᱵᱚᱛ ᱨᱮᱦᱚᱸ ᱥᱮᱨᱢᱟ ᱜᱚᱰᱮᱛ ᱜᱮ ᱦᱮᱡ ᱠᱟᱛᱮ ᱚᱱᱟ ᱥᱟᱸᱫᱮᱥᱮ ᱞᱟᱹᱭᱟᱜ ᱠᱚ ᱛᱟᱦᱮᱸ ᱠᱟᱱᱟ᱾ ᱛᱤᱨᱮ ᱡᱚᱦᱚᱱ ᱵᱟᱵᱟᱯᱛᱤᱥᱤᱡᱟᱜ ᱡᱟᱱᱟᱢ ᱦᱩᱭᱩᱜ ᱨᱮᱭᱟᱜ ᱛᱟᱦᱮᱸ ᱠᱟᱱᱟ, ᱩᱱ ᱚᱠᱛᱮ ᱨᱮᱦᱚᱸ ᱥᱮᱨᱢᱟ ᱜᱚᱰᱮᱛ ᱫᱚ ᱦᱮᱡ ᱮᱱᱟ ᱟᱨ ᱥᱟᱠᱟᱨᱭᱟ, ᱚᱠᱚᱭ ᱫᱚ ᱡᱚᱦᱚᱱ ᱵᱟᱵᱟᱯᱛᱤᱥ ᱨᱮᱱ ᱵᱟᱵᱟ ᱛᱟᱦᱮᱸ ᱠᱟᱱᱟ, ᱩᱱᱤ ᱴᱷᱮᱱ ᱦᱮᱡ ᱠᱟᱛᱮ ᱱᱚᱣᱟ ᱥᱟᱸᱫᱮᱥᱮ ᱮᱢ ᱞᱮᱫᱟ᱾ ᱯᱨᱚᱵᱷᱩ ᱡᱤᱥᱩ ᱢᱟᱥᱤᱭᱟᱜ ᱦᱤᱡᱩᱜ ᱵᱟᱵᱚᱛ ᱨᱮ ᱡᱟᱦᱟᱱᱟᱜ ᱚᱠᱟᱴᱟᱜ ᱦᱩᱫᱤᱥ ᱛᱟᱦᱮᱸ ᱠᱟᱱᱟ, ᱚᱱᱟ ᱞᱟᱹᱭ ᱞᱟᱹᱜᱤᱫ ᱦᱚᱸ ᱥᱮᱨᱢᱟ ᱜᱚᱰᱮᱛᱟᱜ ᱵᱮᱣᱦᱟᱨ ᱦᱩᱭ ᱞᱮᱱᱟ᱾ ᱥᱟᱶ ᱥᱟᱶᱛᱮ ᱛᱤᱨᱮ ᱯᱨᱚᱵᱷᱩ ᱡᱤᱥᱩ ᱢᱟᱥᱤᱭᱟᱜ ᱡᱟᱱᱟᱢ ᱦᱩᱭᱩᱜ ᱠᱟᱱ ᱛᱟᱦᱮᱱᱟ, ᱚᱱᱟ ᱨᱮᱭᱟᱜ ᱜᱷᱳᱥᱱᱟ ᱞᱟᱹᱜᱤᱫ ᱦᱚᱸ ᱥᱮᱨᱢᱟ ᱜᱚᱰᱮᱛᱮ ᱠᱩᱞ ᱦᱚᱪᱚ ᱞᱮᱱᱟ᱾ ᱛᱤᱦᱤᱧ ᱚᱠᱟᱴᱟᱜ ᱠᱷᱚᱸᱰ ᱵᱚᱱ ᱯᱟᱲᱦᱟᱣ ᱠᱮᱫ, ᱚᱠᱟᱴᱟᱜ ᱵᱷᱟᱜᱽ ᱵᱚᱱ ᱯᱟᱲᱦᱟᱣ ᱠᱮᱫ, ᱚᱸᱰᱮ ᱦᱚᱸ ᱵᱚᱱ ᱧᱮᱞ ᱫᱟᱲᱮᱭᱟᱜᱼᱟ ᱡᱮ ᱥᱮᱨᱢᱟ ᱜᱚᱰᱮᱛ ᱦᱮᱡ ᱠᱟᱛᱮ ᱢᱤᱫᱴᱮᱡ ᱥᱟᱸᱫᱮᱥ ᱮ ᱫᱚᱦᱚ ᱦᱚᱴᱚ ᱞᱮᱫᱟ᱾ ᱱᱚᱣᱟ ᱫᱚ ᱩᱱᱟᱹᱜ ᱢᱟᱨᱟᱝ ᱟᱨ ᱩᱱᱟᱹᱜ ᱫᱟᱲᱮᱭᱟᱱᱟᱜ ᱥᱟᱸᱫᱮᱥ ᱛᱟᱦᱮᱸ ᱠᱟᱱᱟ, ᱚᱠᱟᱴᱟᱜ ᱫᱚ ᱛᱤᱦᱤᱧ 2000 ᱵᱚᱪᱷᱚᱨ ᱵᱟᱫ ᱦᱚᱸ ᱟᱵᱚ ᱫᱚᱵᱚᱱ ᱟᱸᱡᱚᱢ ᱫᱟ, ᱟᱨ ᱚᱱᱟ ᱦᱚᱛᱮ ᱛᱮ ᱥᱟᱱᱟᱢ ᱦᱚᱲ ᱜᱮ ᱟᱠᱚᱣᱟᱜ ᱡᱤᱭᱚᱱ ᱨᱮ ᱢᱤᱫᱴᱮᱡ ᱱᱟᱣᱟ ᱟᱴᱠᱟᱨ ᱠᱚ ᱧᱟᱢ ᱫᱟ᱾ ᱤᱥᱥᱚᱨ ᱛᱩᱞᱩᱡ ᱪᱮᱫ ᱞᱮᱠᱟᱛᱮ ᱛᱟᱲᱟᱢ ᱡᱟᱹᱨᱩᱲ ᱠᱟᱱᱟ, ᱤᱥᱥᱚᱨ ᱪᱮᱫ ᱞᱮᱠᱟᱛᱮ ᱟᱵᱚ ᱠᱚ ᱞᱟᱹᱜᱤᱫ ᱮ ᱠᱟᱹᱢᱤ ᱟᱠᱟᱫᱟ, ᱚᱱᱟ ᱵᱟᱵᱚᱛ ᱨᱮ ᱵᱚᱱ ᱵᱟᱰᱟᱭ ᱧᱟᱢ ᱫᱟ᱾ ᱩᱱ ᱚᱠᱛᱮ ᱚᱠᱟᱴᱟᱜ ᱥᱮᱨᱢᱟ ᱜᱚᱰᱮᱛ ᱮ ᱥᱟᱸᱫᱮᱥ ᱮ ᱞᱟᱹᱭ ᱞᱮᱫ, ᱮᱠᱮᱱ ᱮᱸᱰᱮ ᱦᱟᱹᱵᱤᱡ ᱫᱚ ᱵᱟᱝ ᱛᱟᱦᱮᱸ ᱞᱮᱱᱟ, ᱢᱮᱱᱠᱷᱟᱱ ᱮᱱ ᱦᱤᱞᱳᱜ ᱠᱷᱚᱡ ᱱᱤᱛ ᱦᱟᱹᱵᱤᱡ ᱚᱱᱟ ᱨᱮᱭᱟᱜ ᱰᱷᱟᱹᱨᱣᱟᱹᱜ, ᱚᱱᱟ ᱨᱮᱭᱟᱜ ᱢᱮᱛᱟᱜ ᱢᱮ, ᱦᱚᱦᱚ ᱱᱤᱛ ᱦᱟᱹᱵᱤᱡ ᱚᱱᱠᱟ ᱜᱮ ᱩᱱᱟᱹᱜ ᱫᱟᱲᱮᱭᱟᱱᱟᱜ, ᱩᱱᱟᱹᱜ ᱫᱟᱲᱮ ᱞᱮᱠᱟ ᱛᱮᱜᱮ ᱟᱵᱚ ᱴᱷᱮᱡ ᱦᱮᱡ ᱥᱮᱴᱮᱨᱚᱜ ᱠᱟᱱᱟ᱾ ᱱᱚᱰᱮ ᱵᱚᱱ ᱵᱟᱲᱟᱭᱟ ᱪᱮᱫ ᱞᱮᱠᱟᱛᱮ ᱢᱟᱹᱭᱡᱤ ᱠᱚᱠᱚ ᱟᱹᱰᱤ ᱨᱮ ᱚᱱᱟ ᱠᱚᱵᱚᱨ ᱴᱷᱮᱡ ᱠᱚ ᱪᱟᱞᱟᱜ ᱠᱟᱱ ᱛᱟᱦᱮᱱᱟ, ᱚᱱᱟ ᱛᱚᱯᱟ ᱴᱷᱮᱡ ᱠᱚ ᱪᱟᱞᱟᱜ ᱠᱟᱱ ᱛᱟᱦᱮᱱᱟ᱾ ᱟᱨ ᱛᱤᱨᱮ ᱱᱚᱣᱟ ᱛᱚᱯᱟ ᱴᱷᱮᱡ ᱠᱚ ᱪᱟᱞᱟᱜ ᱠᱟᱱ ᱛᱟᱦᱮᱱᱟ, ᱥᱟᱱᱟᱢ ᱢᱟᱹᱭᱡᱤ ᱜᱮᱠᱚ ᱟᱹᱰᱤ ᱡᱟᱹᱥᱛᱤ ᱠᱚ ᱵᱚᱛᱚᱨ ᱨᱮ ᱢᱮᱱᱟᱜ ᱠᱚᱣᱟ᱾ ᱟᱨ ᱩᱱᱠᱩᱣᱟᱜ ᱵᱚᱛᱚᱨ ᱨᱮᱭᱟᱜ ᱠᱟᱨᱚᱱ ᱦᱚᱸ ᱢᱮᱱᱟᱜ ᱜᱮᱭᱟ, ᱟᱨ ᱚᱱᱟ ᱠᱟᱨᱚᱱ ᱫᱚ ᱥᱟᱹᱨᱤ ᱜᱮᱭᱟ᱾ ᱩᱱᱠᱩ ᱫᱚ ᱟᱴᱷᱣᱟᱨ ᱦᱤᱞᱳᱜ ᱨᱮᱭᱟᱜ ᱟᱹᱰᱤ ᱨᱮ, ᱦᱟᱯᱛᱟ ᱨᱮᱭᱟᱜ ᱯᱟᱹᱦᱤᱞ ᱫᱤᱱ, ᱵᱟᱭᱵᱮᱞ ᱮ ᱢᱮᱛᱟ ᱵᱚᱱ ᱠᱟᱱ, ᱦᱟᱯᱛᱟ ᱨᱮᱭᱟᱜ ᱯᱟᱹᱦᱤᱞ ᱫᱤᱱ, ᱩᱱᱠᱩ ᱫᱚᱠᱚ ᱪᱟᱞᱟᱜ ᱠᱟᱱᱟ ᱛᱚᱯᱟ ᱴᱷᱮᱱ᱾ ᱟᱨ ᱪᱮᱫ ᱥᱟᱶᱛᱮ ᱧᱟᱯᱟᱢᱚᱜ ᱞᱟᱹᱜᱤᱫ ᱠᱚ ᱪᱟᱞᱟᱜ ᱠᱟᱱᱟ? ᱧᱮᱞ ᱞᱮᱠᱷᱟᱡ ᱵᱚᱱ ᱵᱟᱰᱟᱭ ᱧᱟᱢ ᱫᱟ ᱡᱮ ᱢᱟᱹᱲᱤ ᱨᱮ ᱚᱡᱚᱜᱼᱟ ᱚᱠᱟᱴᱟᱜ ᱥᱚ ᱦᱮᱱᱟᱜᱼᱟ, ᱥᱩᱱᱩᱢ ᱦᱮᱱᱟᱜᱼᱟ, ᱚᱱᱟ ᱚᱡᱚᱜ ᱞᱟᱹᱜᱤᱫ ᱠᱚ ᱪᱟᱞᱟᱜ ᱠᱟᱱ ᱛᱟᱦᱮᱱᱟ᱾ ᱢᱤᱫ ᱞᱮᱠᱟᱛᱮ ᱛᱤᱨᱮ ᱱᱩᱠᱩ ᱠᱚ ᱪᱟᱞᱟᱜ ᱠᱟᱱᱟ, ᱩᱱ ᱡᱚᱠᱷᱮᱡ ᱠᱚ ᱦᱩᱫᱤᱥ ᱤᱫᱤᱫᱟ ᱡᱟᱹᱱᱤᱡ ᱡᱮ ᱱᱩᱭ ᱯᱨᱚᱵᱷᱩ ᱢᱟ ᱢᱮᱱ ᱞᱮᱫ ᱡᱮ ᱩᱱᱤ ᱫᱚ ᱟᱵᱚᱭᱮ ᱡᱤᱭᱚᱱᱮ ᱮᱢᱟ ᱵᱚᱱᱟ, ᱢᱮᱱᱠᱷᱟᱱ ᱠᱩᱨᱤᱡ ᱩᱱᱤ ᱢᱟ ᱟᱡ ᱛᱮᱫ ᱜᱮ ᱵᱟᱹᱱᱩᱭᱟ᱾ ᱡᱤᱭᱚᱱ ᱮᱢᱚᱜ ᱞᱟᱹᱜᱤᱫ ᱮ ᱠᱟᱛᱷᱟ ᱞᱮᱫᱟ, ᱢᱮᱱᱠᱷᱟᱱ ᱱᱤᱛᱚᱜ ᱢᱟ ᱚᱱᱟ ᱡᱤᱭᱚᱱ ᱢᱟ ᱟᱹᱰᱤ ᱥᱟᱺᱜᱤᱧ ᱨᱮᱭᱟᱜ ᱠᱟᱛᱷᱟ ᱠᱟᱱᱟ, ᱩᱱᱤ ᱢᱟ ᱟᱡ ᱜᱮ ᱵᱟᱹᱱᱩᱭᱟ᱾ ᱱᱚᱣᱟ ᱦᱩᱫᱤᱥ ᱛᱮᱠᱚ ᱪᱟᱞᱟᱜ ᱠᱟᱱ ᱛᱟᱦᱮᱱᱟ᱾ ᱩᱱᱤ ᱢᱟ ᱜᱚᱡ ᱮᱱᱟᱭ᱾ ᱛᱤᱨᱮ ᱛᱷᱚᱲᱟ ᱜᱟᱱ ᱚᱱᱟ ᱛᱚᱯᱟ ᱨᱮᱭᱟᱜ ᱚᱠᱟᱴᱟᱜ ᱯᱟᱹᱪᱨᱤ ᱠᱚ ᱥᱮᱴᱮᱨ ᱮᱱᱟ, ᱮᱸᱰᱮ ᱥᱮᱴᱮᱨ ᱠᱟᱛᱮ ᱟᱨ ᱛᱷᱚᱲᱟ ᱜᱟᱱ ᱟᱨ ᱢᱤᱫᱴᱮᱡ ᱟᱹᱰᱤ ᱢᱟᱨᱟᱝ ᱪᱤᱱᱛᱟᱹ ᱨᱮᱭᱟᱜ ᱠᱟᱛᱷᱟ ᱩᱱᱠᱩᱣᱟᱜ ᱢᱚᱱᱮ ᱨᱮ ᱡᱟᱱᱟᱢ ᱮᱱᱟ᱾ ᱴᱷᱤᱠ ᱜᱮᱭᱟ, ᱪᱟᱞᱟᱜ ᱢᱟᱵᱚᱱ ᱪᱟᱞᱟᱜ ᱠᱟᱱ ᱜᱮ, ᱢᱮᱱᱠᱷᱟᱱ ᱚᱱᱟ ᱛᱚᱯᱟ ᱨᱮ ᱟᱹᱰᱤ ᱢᱟᱨᱟᱝ ᱫᱷᱤᱨᱤ ᱪᱚ ᱠᱚ ᱞᱟᱜᱟᱣ ᱠᱟᱜ᱾ ᱟᱹᱰᱤ ᱦᱟᱢᱟᱞ ᱫᱷᱤᱨᱤ ᱠᱚ ᱚᱸᱰᱮ ᱠᱚ ᱫᱩᱣᱟᱹᱨ ᱨᱮᱠᱚ ᱞᱟᱜᱟᱣ ᱠᱟᱫᱟ᱾ ᱚᱱᱟ ᱫᱚ ᱪᱤᱠᱟᱹ ᱛᱮᱵᱚᱱ ᱚᱪᱚᱜᱟ? ᱚᱱᱟ ᱢᱤᱫᱴᱮ ᱟᱨᱦᱚᱸ ᱡᱩᱫᱟᱹ ᱞᱮᱠᱟᱱᱟᱜ ᱦᱩᱫᱤᱥ ᱟᱨ ᱪᱤᱱᱛᱟᱹ᱾ ᱯᱟᱹᱦᱤᱞ ᱠᱷᱚᱱ ᱜᱮ ᱚᱠᱚᱭ ᱡᱤᱭᱚᱱᱮ ᱮᱢᱚᱜ ᱠᱟᱱᱟᱭ, ᱩᱱᱤ ᱢᱟ ᱵᱟᱹᱱᱩᱭ, ᱩᱱᱤ ᱢᱟ ᱢᱟᱹᱲᱤ ᱮᱱ᱾ ᱟᱨ ᱱᱤᱛᱚᱜ ᱚᱸᱰᱮ ᱛᱤᱨᱮᱵᱚᱱ ᱚᱡᱚᱜ ᱠᱷᱟᱡ, ᱪᱤᱠᱟᱹ ᱛᱮᱵᱚᱱ ᱚᱡᱚᱜᱟ? ᱮᱱᱛᱮ ᱫᱷᱤᱨᱤ ᱚᱸᱰᱮ ᱢᱮᱱᱟᱜᱼᱟ᱾ ᱢᱮᱱᱠᱷᱟᱱ ᱛᱤᱨᱮ ᱟᱨᱦᱚᱸ ᱟᱹᱰᱤ ᱥᱩᱨ ᱨᱮ ᱠᱚ ᱥᱮᱴᱮᱨ ᱱᱟ, ᱩᱱᱠᱩ ᱫᱚᱠᱚ ᱛᱷᱟᱨ ᱵᱷᱟᱥᱟᱣ ᱱᱟ᱾ ᱤᱥᱚᱨᱟᱜ ᱠᱟᱛᱷᱟ ᱢᱮᱱᱫᱟᱭ ᱡᱮ ᱛᱷᱟᱨ ᱵᱷᱟᱥᱟᱣ ᱱᱟ᱾ ᱟᱨ ᱩᱱ ᱨᱮᱜᱮ ᱱᱚᱰᱮ ᱵᱚᱱ ᱧᱮᱞ ᱧᱟᱢ ᱫᱟ ᱡᱮ ᱤᱥᱚᱨᱟᱜ ᱠᱟᱛᱷᱟ ᱨᱮᱵᱚᱱ ᱯᱟᱲᱦᱟᱣ ᱞᱮᱠᱷᱟᱡ, ᱥᱟᱱᱟᱢ ᱵᱷᱟᱜᱮ ᱥᱚᱢᱵᱟᱫ ᱜᱮ ᱚᱱᱟ ᱵᱟᱵᱚᱛ ᱨᱮ ᱟᱵᱚ ᱛᱩᱞᱩᱡ ᱜᱟᱞᱢᱟᱨᱟᱣ ᱵᱚᱱ ᱠᱟᱱᱟ᱾ ᱡᱩᱫᱤ ᱵᱚᱱ ᱧᱮᱞ ᱞᱮᱠᱷᱟᱡ, ᱢᱟᱛᱷᱟᱭ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ 28 ᱦᱟᱹᱴᱤᱧ ᱨᱮᱱᱟᱜ ᱯᱟᱹᱦᱤᱞ ᱠᱟᱹᱞᱤ ᱠᱷᱚᱡ ᱛᱮᱥᱟᱨ ᱠᱟᱹᱞᱤ ᱦᱟᱹᱵᱤᱡ, ᱯᱟᱹᱦᱤᱞ ᱠᱟᱹᱞᱤ ᱠᱷᱚᱡ ᱯᱮ ᱠᱟᱹᱞᱤ ᱦᱟᱹᱵᱤᱡ, ᱚᱸᱰᱮ ᱢᱮᱱᱮᱫ ᱠᱟᱱᱟ, ᱟᱫᱚ ᱡᱤᱨᱟᱹᱣ ᱢᱟᱦᱟ ᱛᱟᱭᱚᱢ ᱦᱟᱯᱛᱟ ᱨᱮᱭᱟᱜ ᱯᱟᱹᱦᱤᱞ ᱫᱤᱱ ᱯᱟᱦᱟ ᱯᱚᱦᱚ ᱡᱚᱠᱷᱮᱡ ᱢᱟᱜᱽᱫᱟᱞᱟ ᱨᱮᱱ ᱢᱟᱨᱤᱭᱟᱢ ᱟᱨ ᱩᱱᱤ ᱮᱴᱟᱜ ᱢᱟᱨᱤᱭᱟᱢ ᱫᱚ ᱛᱚᱯᱟ ᱧᱮᱧᱮᱞ ᱠᱤᱱ ᱪᱟᱞᱟᱣ ᱮᱱᱟ᱾ ᱩᱱᱨᱮ ᱟᱪᱠᱟ ᱜᱮ ᱫᱷᱟᱹᱨᱛᱤ ᱞᱟᱲᱟᱣ ᱮᱱᱟ᱾ ᱮᱱᱛᱮ ᱯᱨᱚᱵᱷᱩ ᱤᱥᱥᱚᱨ ᱨᱮᱱ ᱢᱤᱫᱴᱮᱱ ᱜᱚᱰᱮᱛ ᱫᱚ ᱥᱮᱨᱢᱟ ᱠᱷᱚᱱᱮ ᱯᱷᱮᱰ ᱦᱮᱡ ᱮᱱᱟ ᱟᱨ ᱛᱚᱯᱟ ᱫᱩᱣᱟᱹᱨ ᱠᱷᱚᱱ ᱫᱷᱤᱨᱤ ᱚᱪᱚᱜ ᱠᱟᱛᱮ ᱚᱱᱟ ᱪᱮᱛᱟᱱ ᱨᱮᱭᱮ ᱫᱩᱲᱩᱵ ᱮᱱᱟ᱾ ᱩᱱᱤᱭᱟᱜ ᱢᱩᱴᱷᱟᱹᱱ ᱫᱚ ᱵᱤᱡᱽᱞᱤ ᱞᱮᱠᱟ ᱟᱨ ᱩᱱᱤᱭᱟᱜ ᱠᱤᱪᱨᱤᱡ ᱠᱚᱫᱚ ᱦᱤᱢ ᱞᱮᱠᱟ ᱯᱤᱬᱤᱡ ᱯᱤᱬᱤᱡ ᱯᱳᱸᱰ ᱛᱟᱦᱮᱸ ᱠᱟᱱ᱾ ᱴᱷᱤᱠ ᱩᱱ ᱚᱠᱛᱮ ᱜᱮ ᱛᱤᱨᱮ ᱫᱷᱤᱨᱤ ᱚᱪᱚᱜ ᱠᱟᱱ ᱛᱟᱦᱮᱱᱟ, ᱤᱥᱥᱚᱨ ᱨᱮᱱ ᱢᱤᱫᱴᱮᱱ ᱜᱚᱰᱮᱛ ᱥᱮᱨᱢᱟ ᱠᱷᱚᱱ ᱯᱷᱮᱰ ᱠᱟᱛᱮ ᱚᱸᱰᱮ ᱛᱟᱦᱮᱸ ᱠᱟᱱᱟ᱾ ᱟᱨ ᱩᱱ ᱨᱮᱜᱮ ᱚᱸᱰᱮ ᱫᱚ ᱱᱚᱣᱟ ᱥᱟᱸᱫᱮᱥ ᱮ ᱨᱚᱲ ᱠᱮᱫᱟ, ᱱᱚᱣᱟ ᱠᱟᱛᱷᱟᱭ ᱟᱹᱜᱩᱣᱟᱫ ᱠᱚᱣᱟ᱾ ᱥᱮᱨᱢᱟ ᱜᱚᱰᱮᱛ, ᱤᱥᱥᱚᱨ ᱨᱮᱱ ᱜᱚᱰᱮᱛ ᱚᱠᱟᱴᱟᱜ ᱥᱟᱸᱫᱮᱥ ᱮᱱ ᱦᱤᱞᱳᱜ ᱨᱚᱲ ᱞᱮᱫ, ᱮᱱ ᱦᱤᱞᱳᱜ ᱮᱢᱟᱣᱟᱫ ᱠᱚ, ᱚᱱᱟ ᱥᱟᱸᱫᱮᱥ ᱫᱚ ᱛᱤᱦᱤᱧ ᱦᱚᱸ ᱟᱵᱚ ᱠᱚ ᱞᱟᱹᱜᱤᱫ ᱟᱹᱰᱤ ᱢᱟᱨᱟᱝ ᱟᱸᱥ ᱨᱮᱭᱟᱜ ᱥᱟᱸᱫᱮᱥ ᱟᱵᱚ ᱠᱚ ᱞᱟᱹᱜᱤᱫ ᱠᱟᱱᱟ᱾ ᱟᱵᱚᱣᱟᱜ ᱢᱚᱱᱮ ᱚᱱᱛᱚᱨ ᱨᱮ ᱚᱱᱮ ᱚᱱᱟ ᱥᱟᱸᱫᱮᱥ ᱜᱮ ᱟᱵᱚ ᱫᱚ ᱥᱩᱞᱩᱠ ᱟᱨ ᱱᱤᱨᱟᱹᱭᱮ, ᱥᱟᱹᱦᱟᱹᱭᱮ ᱮᱢᱟᱣᱟᱵᱚᱱᱟ᱾ ᱟᱫᱚ ᱫᱮᱞᱟ ᱵᱚᱱ ᱧᱮᱞᱟ ᱪᱮᱫ ᱞᱮᱠᱟᱛᱮ ᱮᱱ ᱦᱤᱞᱳᱜ ᱩᱱᱤ ᱫᱚ ᱡᱤᱣᱮᱫ ᱵᱮᱨᱮᱫ ᱮᱱᱟ᱾ ᱩᱱᱤ ᱫᱚ ᱡᱤᱣᱮᱫ ᱵᱮᱨᱮᱫ ᱮᱱᱟᱭ᱾ ᱱᱤᱛᱚᱜ ᱱᱚᱰᱮ ᱫᱚ ᱵᱟᱹᱱᱩᱭᱟ, ᱛᱚᱯᱟ ᱨᱮᱫᱚ ᱱᱤᱛᱚᱜ ᱫᱚ ᱵᱟᱹᱱᱩᱭᱟ᱾ ᱚᱱᱮ ᱚᱱᱟ ᱥᱟᱸᱫᱮᱥ ᱥᱮᱨᱢᱟ ᱜᱚᱰᱮᱛ ᱠᱚ ᱮᱢ ᱠᱮᱫᱟ᱾ ᱡᱩᱫᱤ ᱵᱚᱱ ᱧᱮᱞ ᱞᱮᱠᱷᱟᱱ, ᱡᱚᱛᱚ ᱠᱷᱚᱱ ᱯᱟᱹᱦᱤᱞ ᱯᱨᱚᱛᱷᱚᱢ ᱨᱮ ᱟᱹᱰᱤ ᱩᱛᱟᱹᱨ ᱤᱥᱥᱚᱨ ᱨᱮᱱ ᱜᱚᱰᱮᱛᱟᱜ ᱥᱟᱸᱫᱮᱥ ᱛᱟᱦᱮᱸ ᱠᱟᱱᱟ᱾ ᱚᱱᱟ ᱥᱟᱸᱫᱮᱥ ᱨᱮ ᱟᱭᱢᱟ ᱵᱤᱪᱟᱨ, ᱟᱭᱢᱟ ᱩᱛᱟᱹᱨ ᱚᱸᱰᱮ, ᱟᱭᱢᱟ ᱠᱟᱛᱷᱟ ᱚᱸᱰᱮ ᱞᱟᱹᱭ ᱠᱟᱫᱟ᱾ ᱚᱱᱟ ᱠᱚ ᱠᱟᱛᱷᱟ ᱠᱷᱚᱱ ᱢᱤᱫᱴᱮᱡ ᱠᱟᱛᱷᱟ ᱪᱮᱫ ᱞᱟᱹᱜᱤᱫ ᱟᱵᱚ ᱫᱚᱵᱚᱱ ᱠᱩᱨᱩᱢᱩᱴᱩᱭᱟ᱾ ᱡᱚᱛᱚ ᱠᱷᱚᱱ ᱯᱟᱹᱦᱤᱞ ᱨᱮ ᱪᱮᱫ ᱢᱮᱛᱟᱣᱟᱫ ᱠᱚᱣᱟ? ᱡᱩᱫᱤ 6 ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱢᱮᱱᱮᱫ ᱠᱟᱱᱟ, ᱩᱱᱤ ᱡᱩᱣᱟᱹᱱ ᱦᱚᱲᱮ ᱢᱮᱛᱟᱫ ᱠᱚᱣᱟ, "ᱟᱞᱚᱯᱮ ᱛᱷᱟᱨ ᱵᱟᱥᱟᱣᱜᱼᱟ᱾" ᱢᱤᱫ ᱞᱮᱠᱟᱛᱮ ᱱᱚᱣᱟ ᱢᱮᱱ ᱦᱚᱪᱚᱭᱮᱫᱟ ᱡᱮ ᱛᱷᱟᱨ ᱵᱟᱥᱟᱣ ᱨᱮᱭᱟᱜ ᱪᱤᱱᱛᱟᱹ ᱵᱟᱝ ᱦᱩᱭᱩᱜ ᱡᱟᱹᱨᱩᱲ ᱠᱟᱱᱟ᱾ ᱢᱤᱫᱴᱮᱡ ᱱᱚᱝᱠᱟᱱᱟᱜ ᱥᱟᱸᱫᱮᱥ ᱥᱮᱨᱢᱟ ᱜᱚᱰᱮᱛ ᱠᱚ ᱦᱚᱛᱮᱛᱮ ᱡᱤᱥᱩ ᱢᱟᱹᱥᱤ ᱚᱠᱟ ᱦᱤᱞᱳᱜ ᱡᱤᱣᱮᱫ ᱵᱮᱨᱮᱫ ᱮᱱ, ᱮᱱ ᱦᱤᱞᱳᱜ ᱥᱟᱱᱟᱢ ᱦᱚᱲ ᱠᱚ ᱞᱟᱹᱜᱤᱫ ᱠᱩᱞ ᱚᱪᱚᱭᱮᱱᱟ᱾ ᱟᱨ ᱚᱱᱟ ᱫᱚ ᱠᱟᱱᱟ ᱥᱩᱞᱩᱠ ᱨᱮᱭᱟᱜ ᱥᱟᱸᱫᱮᱥ᱾ ᱟᱞᱚᱯᱮ ᱛᱷᱟᱨ ᱵᱟᱥᱟᱣᱜᱼᱟ, ᱟᱞᱚᱯᱮ ᱵᱚᱛᱚᱨᱚᱜᱼᱟ᱾ ᱛᱤᱨᱮ ᱱᱩᱠᱩ ᱢᱟᱹᱭᱡᱤᱣ ᱠᱚ ᱫᱩᱛ ᱠᱚ ᱧᱮᱞ ᱠᱮᱫᱮ, ᱟᱹᱰᱤ ᱡᱟᱹᱥᱛᱤ ᱠᱚ ᱵᱚᱛᱚᱨ ᱮᱱᱟ, ᱛᱷᱟᱨ ᱵᱟᱥᱟᱣ ᱮᱱᱟ ᱠᱚ᱾ ᱢᱮᱱᱠᱷᱟᱱ ᱛᱤᱨᱮ ᱫᱩᱛ ᱠᱚᱣᱟᱜ ᱢᱚᱪᱟ ᱨᱟᱲᱟᱭᱮᱱᱟ, ᱛᱤᱨᱮ ᱩᱱᱠᱩᱣᱟᱜ ᱢᱚᱪᱟ ᱡᱷᱤᱡ ᱮᱱᱟ ᱟᱨ ᱚᱸᱰᱮ ᱠᱷᱚᱡ ᱠᱟᱛᱷᱟ ᱩᱰᱩᱠ ᱮᱱᱟ, ᱩᱱᱠᱩᱣᱟᱜ ᱢᱚᱪᱟ ᱠᱷᱚᱡ ᱯᱟᱹᱦᱤᱞ ᱠᱟᱛᱷᱟ ᱥᱩᱞᱩᱠ ᱮᱢᱚᱜ ᱨᱮᱭᱟᱜ ᱠᱟᱛᱷᱟ ᱜᱮ ᱛᱟᱦᱮᱸ ᱠᱟᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱜᱮ ᱛᱮᱦᱮᱧ ᱤᱧ ᱢᱮᱱ ᱦᱚᱪᱚᱭᱮᱫᱟ᱾ ᱤᱥᱥᱚᱨ ᱛᱤᱨᱮ ᱟᱭᱟᱜ ᱢᱚᱪᱟᱭ ᱡᱷᱤᱡ ᱮᱫ ᱠᱟᱱ ᱠᱷᱟᱡ, ᱚᱱᱟ ᱫᱚ ᱥᱩᱞᱩᱠ ᱮᱢᱚᱜ ᱨᱮᱱᱟᱜ ᱠᱟᱛᱷᱟ ᱜᱮ ᱨᱚᱲᱟ᱾ ᱤᱥᱥᱚᱨᱟᱜ ᱱᱚᱝᱠᱟᱱᱟᱜ ᱜᱮ ᱫᱷᱟᱨᱟ ᱠᱟᱱᱟ᱾ ᱟᱵᱚ ᱵᱚᱱ ᱢᱮᱱᱫᱟ, ᱟᱞᱮᱭᱟᱜ ᱫᱚ ᱱᱚᱣᱟ ᱫᱷᱟᱨᱟ ᱠᱟᱱᱟ, ᱟᱯᱮᱭᱟᱜ ᱫᱚ ᱱᱚᱣᱟ ᱫᱷᱟᱨᱟ ᱠᱟᱱᱟ᱾ ᱤᱥᱥᱚᱨᱟᱜ ᱫᱚ ᱢᱤᱫᱴᱮᱡ ᱜᱮ ᱫᱷᱟᱨᱟ ᱠᱟᱱᱟ᱾ ᱡᱟᱦᱟᱸ ᱛᱤᱨᱮᱜᱮ ᱩᱱᱤ ᱢᱚᱪᱟᱭ ᱨᱟᱲᱟ ᱞᱮᱠᱷᱟᱡ, ᱢᱚᱪᱟ ᱠᱷᱚᱱ ᱜᱟᱞᱢᱟᱨᱟᱣ ᱮᱦᱚᱵ ᱞᱮᱠᱷᱟᱱ, ᱩᱱᱤᱭᱟᱜ ᱛᱟᱹᱨᱤᱠᱟ ᱫᱚ ᱱᱤᱭᱟᱹ ᱠᱟᱱᱟ ᱡᱮ ᱡᱟᱦᱟᱸ ᱛᱤᱨᱮᱜᱮ ᱤᱥᱥᱚᱨ ᱯᱨᱚᱵᱷᱩ ᱟᱡ ᱨᱮᱱ ᱦᱚᱲ ᱠᱚ ᱥᱟᱶᱛᱮ ᱜᱟᱞᱢᱟᱨᱟᱜ ᱠᱷᱟᱡ, ᱩᱱᱤ ᱫᱚ ᱱᱚᱝᱠᱟᱭ ᱜᱟᱞᱢᱟᱨᱟᱣᱟ ᱡᱮ ᱥᱩᱞᱩᱠᱮ ᱮᱢᱟᱢᱟ, ᱥᱩᱞᱩᱠᱮ ᱮᱢᱟᱣᱟᱵᱚᱱ ᱠᱟᱱᱟ᱾ ᱡᱩᱫᱤ ᱵᱚᱱ ᱯᱟᱲᱦᱟᱣ ᱞᱮᱠᱷᱟᱡ, ᱛᱤᱢᱩᱛᱷᱤ ᱠᱚ ᱞᱟᱹᱜᱤᱫ ᱫᱚᱥᱟᱨᱟᱜ ᱪᱤᱴᱷᱤ, ᱚᱱᱟ ᱨᱮᱭᱟᱜ 1 ᱦᱟᱹᱴᱤᱧ ᱨᱮᱱᱟᱜ 7 ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱱᱚᱝᱠᱟ ᱚᱞ ᱠᱟᱱᱟ, ᱮᱱᱛᱮ ᱤᱥᱥᱚᱨ ᱫᱚ ᱰᱩᱨᱩᱠᱤᱭᱟᱹ ᱡᱤᱣ ᱫᱚ ᱵᱟᱭ ᱮᱢ ᱟᱠᱟᱫ ᱵᱚᱱᱟ, ᱵᱤᱪᱠᱚᱢ ᱱᱚᱝᱠᱟᱱ ᱡᱤᱣ ᱜᱮ ᱮᱢ ᱟᱠᱟᱱᱟ, ᱚᱱᱮ ᱩᱱᱤ ᱨᱮᱫᱚ ᱫᱟᱲᱮ, ᱫᱩᱞᱟᱹᱲ ᱟᱨ ᱟᱯᱱᱟᱨ ᱥᱟᱢᱵᱲᱟᱣᱟᱜ ᱨᱮᱭᱟᱜ ᱮᱠᱛᱤᱭᱟᱹᱨᱤ ᱢᱮᱱᱟᱜᱼᱟ᱾ ᱤᱥᱥᱚᱨ ᱨᱮᱱ ᱦᱚᱲ, ᱤᱥᱥᱚᱨ ᱨᱮᱱ ᱜᱤᱫᱽᱨᱟᱹ ᱡᱟᱦᱟᱸᱭ ᱠᱚ ᱞᱮᱠᱷᱟᱜ ᱠᱟᱱ ᱠᱷᱟᱡ, ᱡᱩᱫᱤ ᱩᱱᱤ ᱨᱮᱠᱚ ᱯᱟᱹᱛᱭᱟᱹᱣ ᱠᱟᱱ ᱠᱷᱟᱡ, ᱥᱤᱥᱤᱨᱡᱟᱹᱣᱤᱡ ᱤᱥᱥᱚᱨ ᱨᱮᱠᱚ ᱵᱷᱚᱨᱥᱟᱣ ᱠᱟᱱ ᱠᱷᱟᱡ, ᱩᱱᱠᱩ ᱴᱷᱮᱡ ᱫᱚ ᱰᱩᱨᱠᱤᱭᱟᱹ ᱨᱮᱭᱟᱜ ᱡᱤᱣ ᱫᱚ ᱵᱟᱝ, ᱵᱤᱪᱠᱚᱢ ᱫᱟᱲᱮ ᱨᱮᱭᱟᱜ, ᱫᱩᱞᱟᱹᱲ ᱨᱮᱭᱟᱜ ᱟᱨ ᱥᱟᱢᱵᱲᱟᱣ ᱨᱮᱭᱟᱜ ᱮᱠᱛᱤᱭᱟᱹᱨᱤ ᱢᱮᱱᱟᱜᱼᱟ᱾ ᱟᱹᱰᱤ ᱩᱛᱟᱹᱨ ᱚᱠᱛᱮ ᱨᱮ ᱱᱮᱛᱟᱨ ᱦᱚᱸ ᱟᱭᱢᱟ ᱦᱚᱲ ᱯᱨᱚᱵᱷᱩ ᱠᱚ ᱵᱟᱰᱟᱭ ᱠᱟᱫᱮ ᱨᱮᱦᱚᱸ, ᱟᱫᱚᱢ ᱚᱠᱛᱮ ᱨᱮ ᱱᱚᱣᱟ ᱵᱟᱠᱚ ᱵᱷᱚᱨᱥᱟ ᱧᱟᱢ ᱫᱟ ᱡᱮ ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮ ᱫᱚᱥᱟᱨ ᱠᱟᱨᱛᱮ ᱦᱤᱡᱩᱜ ᱞᱟᱹᱜᱤᱫᱚᱜ ᱠᱟᱱᱟ᱾ ᱟᱨ ᱚᱱᱟ ᱞᱟᱹᱜᱤᱫ ᱛᱮ ᱟᱵᱚ ᱫᱚ ᱥᱟᱯᱲᱟᱣ ᱦᱩᱭᱩᱜ ᱛᱟᱵᱚᱱᱟ᱾ ᱢᱮᱱᱠᱷᱟᱱ ᱥᱟᱯᱲᱟᱣ ᱵᱟᱹᱜᱤ ᱠᱟᱛᱮ ᱫᱷᱟᱹᱨᱛᱤ ᱨᱮᱱᱟᱜ ᱨᱤᱡ ᱨᱚᱝ ᱨᱮ, ᱫᱷᱟᱹᱨᱛᱤ ᱨᱮᱱᱟᱜ ᱠᱟᱹᱢᱤ ᱠᱚᱨᱮ ᱵᱟᱹᱲᱛᱤ ᱠᱷᱚᱱ ᱵᱟᱹᱲᱛᱤ ᱥᱚᱢᱚᱭ ᱠᱚ ᱠᱷᱮᱢᱟᱣ ᱫᱟ᱾ ᱩᱱᱠᱩ ᱴᱷᱮᱱ ᱚᱲᱟᱜ ᱵᱮᱱᱟᱣ ᱞᱟᱹᱜᱤᱫ ᱥᱚᱢᱚᱭ ᱦᱮᱱᱟᱜᱼᱟ, ᱩᱱᱠᱩ ᱴᱷᱮᱱ ᱜᱤᱫᱽᱨᱟᱹ ᱯᱟᱲᱦᱟᱣ ᱠᱚ ᱞᱟᱹᱜᱤᱫ ᱥᱚᱢᱚᱭ ᱦᱮᱱᱟᱜᱼᱟ, ᱩᱱᱠᱩ ᱴᱷᱮᱱ ᱫᱷᱟᱹᱨᱛᱤ ᱨᱮᱱᱟᱜ ᱟᱭᱢᱟ ᱩᱛᱟᱹᱨ ᱠᱟᱹᱢᱤ ᱠᱚ ᱞᱟᱹᱜᱤᱫ ᱥᱚᱢᱚᱭ ᱦᱮᱱᱟᱜᱼᱟ, ᱢᱮᱱᱠᱷᱟᱱ ᱤᱥᱥᱚᱨᱟᱜ ᱠᱟᱛᱷᱟ ᱟᱸᱡᱚᱢ ᱞᱟᱹᱜᱤᱫ, ᱵᱟᱭᱵᱮᱞ ᱥᱴᱟᱰᱤ ᱞᱟᱹᱜᱤᱫ, ᱠᱚᱭ ᱡᱚᱝ ᱨᱮ ᱥᱮᱞᱮᱫᱚᱜ ᱞᱟᱹᱜᱤᱫ, ᱡᱟᱣ ᱦᱤᱞᱳᱜ ᱜᱤᱨᱡᱟᱹ ᱠᱚᱭ ᱡᱚᱝ ᱨᱮ ᱥᱮᱞᱮᱫᱚᱜ ᱞᱟᱹᱜᱤᱫ, ᱟᱯᱱᱟᱨᱟᱜ ᱜᱷᱟᱨᱚᱸᱡᱽ ᱨᱮ ᱢᱤᱫᱴᱮᱡ ᱠᱚᱭ ᱡᱚᱝ ᱨᱮᱭᱟᱜ ᱥᱚᱢᱚᱭ ᱮᱢᱚᱜ ᱞᱟᱹᱜᱤᱫ ᱥᱚᱢᱚᱭ ᱵᱟᱹᱱᱩᱜᱼᱟ᱾ ᱢᱤᱫ ᱞᱮᱠᱟᱛᱮ ᱱᱚᱣᱟ ᱵᱚᱱ ᱥᱚᱫᱚᱨ ᱫᱟ ᱡᱮ ᱚᱠᱚᱭ ᱵᱟᱰᱟᱭ ᱪᱚ ᱪᱮᱫ ᱪᱚ ᱡᱤᱥᱩ ᱫᱚ ᱛᱩᱨᱟᱹᱱᱛ ᱫᱚ ᱵᱟᱪᱚᱭ ᱦᱤᱡᱩᱜ ᱠᱟᱱᱟ᱾ ᱡᱩᱫᱤ ᱟᱵᱚ ᱚᱱᱟ ᱯᱚᱨᱤᱥᱛᱷᱤᱛᱤ ᱨᱮ ᱢᱮᱱᱟᱜ ᱵᱚᱱ ᱠᱷᱟᱱ, ᱚᱱᱟ ᱫᱚᱥᱟ ᱨᱮ ᱡᱩᱫᱤ ᱢᱮᱱᱟᱜ ᱵᱚᱱ ᱠᱷᱟᱱ, ᱯᱟᱥᱮᱡ ᱤᱥᱥᱚᱨ ᱫᱚ ᱢᱮᱛᱟ ᱵᱚᱱ ᱠᱟᱱᱟ, "ᱥᱚᱱᱛᱚᱨᱚᱜ ᱢᱮ ᱵᱚᱭᱦᱟ, ᱥᱚᱱᱛᱚᱨᱚᱜ ᱢᱮ ᱢᱤᱥᱨᱟ, ᱮᱱᱛᱮ ᱫᱤᱱ ᱫᱚ ᱦᱮᱡ ᱥᱩᱨ ᱟᱠᱟᱱᱟ᱾" ᱟᱵᱚ ᱫᱚ ᱯᱨᱚᱵᱷᱩ ᱨᱮ ᱫᱟᱲᱮ, ᱫᱩᱞᱟᱹᱲ ᱟᱨ ᱟᱯᱱᱟᱨ ᱥᱟᱢᱵᱲᱟᱣ ᱨᱮᱭᱟᱜ ᱮᱠᱛᱤᱭᱟᱹᱨᱤ ᱟᱵᱚ ᱴᱷᱮᱱ ᱢᱮᱱᱟᱜᱼᱟ᱾ ᱤᱥᱥᱚᱨ ᱵᱟᱵᱟ ᱫᱚ ᱟᱵᱚ ᱫᱚᱭ ᱮᱢ ᱠᱟᱜ ᱵᱚᱱᱟ ᱚᱱᱠᱟᱱᱟᱜ ᱡᱤᱣᱤ ᱚᱠᱟᱴᱟᱜ ᱛᱮ ᱟᱵᱚ ᱵᱚᱱ ᱟᱯᱱᱟᱨᱟᱜ ᱵᱚᱱ ᱥᱟᱢᱵᱲᱟᱣ ᱫᱟᱲᱮᱭᱟᱜᱼᱟ᱾ ᱱᱚᱣᱟ ᱫᱚ ᱥᱟᱹᱨᱤ ᱠᱟᱱ ᱜᱮᱭᱟ, ᱱᱚᱣᱟ ᱫᱚ ᱥᱟᱹᱨᱤᱭᱟᱜ ᱠᱟᱱ ᱜᱮᱭᱟ ᱡᱮ ᱯᱨᱚᱵᱷᱩ ᱡᱤᱥᱩ ᱢᱟᱹᱥᱤᱭᱟᱜ ᱡᱤᱣᱮᱫ ᱵᱤᱨᱤᱫᱚᱜ ᱨᱮᱭᱟᱜ ᱚᱠᱟᱴᱟᱜ ᱥᱟᱸᱫᱮᱥ ᱠᱟᱱᱟ, ᱚᱱᱟ ᱫᱚ ᱥᱩᱞᱩᱠ ᱛᱮ ᱯᱮᱨᱮᱡ ᱟᱠᱟᱱ ᱦᱩᱭᱩᱜ ᱡᱟᱹᱨᱩᱲ ᱠᱟᱱᱟ᱾ ᱟᱨ ᱚᱱᱠᱟ ᱠᱟᱱ ᱜᱮᱭᱟ᱾ ᱯᱟᱨᱚᱢᱮᱱ 2000 ᱵᱚᱪᱷᱚᱨ ᱯᱟᱨᱚᱢᱱᱟ, ᱯᱟᱨᱚᱢ ᱪᱟᱞᱟᱣᱱᱟ, ᱮᱱ ᱨᱮᱦᱚᱸ ᱛᱤᱦᱤᱧ ᱯᱨᱚᱵᱷᱩ ᱡᱤᱥᱩ ᱢᱟᱹᱥᱤᱭᱟᱜ ᱡᱤᱣᱮᱫ ᱵᱤᱨᱤᱫ ᱫᱚ ᱵᱟᱵᱚᱛ ᱨᱮ ᱡᱟᱦᱟᱸᱭ ᱥᱟᱶᱛᱮ ᱵᱚᱱ ᱜᱟᱞᱢᱟᱨᱟᱜ ᱠᱟᱱ ᱠᱷᱟᱡ, ᱚᱱᱟ ᱡᱤᱣᱮᱫ ᱵᱤᱨᱤᱫᱚᱜ ᱨᱮᱭᱟᱜ ᱠᱟᱛᱷᱟ ᱜᱮ ᱟᱵᱚᱣᱟᱜ ᱡᱤᱣᱤᱭᱮ ᱨᱟᱲᱮᱡ ᱟᱵᱚᱱ ᱠᱟᱱᱟ᱾ ᱱᱚᱣᱟ ᱥᱟᱸᱫᱮᱥ ᱫᱚ ᱥᱩᱞᱩᱠᱮ ᱟᱹᱜᱩᱭᱮᱫᱟ᱾ ᱟᱨ ᱚᱱᱠᱟ ᱞᱮᱠᱟᱛᱮ ᱟᱭᱢᱟ ᱦᱚᱲ ᱩᱱᱤ ᱨᱮᱠᱚ ᱯᱟᱹᱛᱭᱟᱹᱜ ᱠᱟᱱᱟ᱾ ᱟᱵᱚ ᱦᱚᱸ ᱚᱱᱟ ᱯᱟᱹᱛᱭᱟᱹᱣ ᱨᱮ ᱛᱟᱦᱮᱱ ᱡᱟᱹᱨᱩᱲ ᱠᱟᱱ ᱛᱟᱵᱚᱱᱟ᱾ ᱡᱩᱫᱤ ᱥᱮᱨᱢᱟ ᱜᱚᱰᱮᱛ ᱢᱮᱱᱫᱟᱭ ᱱᱚᱣᱟ ᱫᱚ ᱥᱩᱞᱩᱠ ᱨᱮᱭᱟᱜ ᱥᱟᱸᱫᱮᱥ ᱠᱟᱱ ᱠᱷᱟᱡ, ᱛᱚᱵᱮ ᱫᱚ ᱟᱵᱚᱣᱟᱜ ᱡᱤᱭᱚᱱ ᱨᱮᱭᱟᱜ ᱱᱚᱣᱟ ᱫᱷᱟᱹᱨᱛᱤ ᱨᱮ ᱢᱮᱱᱟᱜ ᱵᱚᱱ, ᱱᱤᱛ ᱯᱨᱚᱵᱷᱩ ᱡᱤᱥᱩ ᱢᱟᱹᱥᱤ ᱫᱚ ᱟᱹᱣᱨᱤ ᱦᱤᱡᱩᱜᱼᱟ, ᱢᱮᱱᱠᱷᱟᱱ ᱫᱷᱟᱹᱨᱛᱤ ᱨᱮ ᱛᱟᱦᱮᱱ ᱚᱠᱛᱮ ᱨᱮ ᱡᱤᱵᱚᱱ ᱨᱮᱱᱟᱜ ᱪᱮᱫ ᱪᱮᱫ ᱠᱚ ᱡᱟᱭᱜᱟ ᱨᱮ ᱤᱥᱚᱨᱟᱜ ᱠᱟᱛᱷᱟ ᱫᱚ, ᱢᱮᱛᱟᱜ ᱢᱮ, ᱡᱤᱥᱩ ᱢᱟᱹᱥᱤᱭᱟᱜ ᱡᱤᱣᱮᱫ ᱵᱤᱨᱤᱫᱚᱜ, ᱯᱩᱱᱚᱨᱩᱛᱛᱷᱟᱱ, resurrection ᱫᱚ ᱟᱵᱚᱣᱟᱜ ᱡᱤᱭᱚᱱ ᱨᱮ ᱪᱮᱫ ᱪᱮᱫ ᱠᱚ area ᱨᱮ ᱥᱩᱞᱩᱠᱮ ᱟᱹᱜᱩ ᱫᱟᱲᱮᱭᱟᱜᱼᱟ? ᱟᱵᱚ ᱥᱟᱱᱟᱢ ᱦᱚᱲ ᱜᱮ ᱥᱩᱞᱩᱠ ᱫᱚᱵᱚᱱ ᱠᱷᱚᱡᱚᱜ ᱠᱟᱱᱟ᱾ ᱟᱵᱚᱣᱟᱜ ᱥᱚᱢᱟᱡᱽ ᱨᱮ, ᱟᱵᱚᱣᱟᱜ ᱜᱷᱟᱨᱚᱸᱡᱽ ᱨᱮ, ᱟᱵᱚᱣᱟᱜ ᱫᱤᱥᱚᱢ ᱨᱮ, ᱡᱟᱦᱟᱱ ᱡᱟᱭᱜᱟ ᱨᱮᱜᱮ ᱥᱩᱞᱩᱠ ᱨᱮᱭᱟᱜ ᱡᱟᱹᱨᱩᱲ ᱫᱚ ᱢᱮᱱᱟᱜᱼᱟ᱾ ᱢᱮᱱᱠᱷᱟᱱ ᱱᱤᱡᱮ ᱨᱩᱯ ᱨᱮ ᱤᱧ ᱜᱟᱞᱢᱟᱨᱟᱣ ᱮᱫᱟ᱾ ᱟᱯᱱᱟᱨᱟᱜ ᱡᱤᱭᱚᱱ ᱨᱮ resurrection ᱥᱮ ᱡᱤᱣᱮᱫ ᱵᱤᱨᱤᱫᱚᱜ ᱫᱚ ᱪᱮᱫ ᱪᱮᱫ ᱠᱚ area ᱨᱮ ᱥᱩᱞᱩᱠᱮ ᱟᱹᱜᱩ ᱫᱟᱲᱮᱭᱟᱵᱚᱱᱟ? ᱡᱚᱛᱚ ᱠᱷᱚᱱ ᱯᱟᱹᱦᱤᱞ ᱨᱮ ᱵᱟᱧᱪᱟᱣ ᱞᱟᱹᱜᱤᱫ ᱛᱮ ᱡᱤᱣᱮᱫ ᱵᱤᱨᱤᱫᱚᱜ ᱫᱚ ᱥᱩᱞᱩᱠᱮ ᱮᱢᱟᱵᱚᱱ ᱠᱟᱱᱟ᱾ ᱤᱵᱨᱤ ᱠᱚ ᱞᱟᱹᱜᱤᱫ ᱪᱤᱴᱷᱤ ᱚᱱᱟ ᱨᱮᱭᱟᱜ 7 ᱦᱟᱹᱴᱤᱧ ᱨᱮᱱᱟᱜ 25 ᱠᱟᱹᱞᱤ ᱨᱮ ᱡᱩᱫᱤ ᱵᱚᱱ ᱯᱟᱲᱦᱟᱣ ᱞᱮᱠᱷᱟᱱ ᱱᱚᱝᱠᱟ ᱚᱞ ᱠᱟᱱᱟ, ᱚᱱᱟᱛᱮ ᱚᱠᱚᱭ ᱩᱱᱤ ᱦᱚᱛᱮᱛᱮ ᱤᱥᱥᱚᱨ ᱴᱷᱮᱱ ᱠᱚ ᱦᱤᱡᱩᱜ ᱠᱟᱱ, ᱡᱟᱦᱟᱸᱭ ᱜᱮ ᱯᱨᱚᱵᱷᱩ ᱡᱤᱥᱩ ᱢᱟᱹᱥᱤ ᱦᱚᱛᱮᱛᱮ ᱤᱥᱥᱚᱨ ᱴᱷᱮᱱ ᱠᱚ ᱦᱤᱡᱩᱜ ᱠᱟᱱ, ᱩᱱᱠᱩ ᱫᱚ ᱯᱩᱨᱟᱹ ᱛᱮᱭᱮ ᱵᱟᱧᱪᱟᱣ ᱫᱟᱲᱮᱭᱟᱭ ᱠᱚᱣᱟ᱾ ᱮᱱᱛᱮ ᱩᱱᱠᱩ ᱤᱭᱟᱹᱛᱮ ᱱᱮᱦᱚᱨᱚᱜ ᱞᱟᱹᱜᱤᱫ ᱩᱱᱤ ᱫᱚ ᱡᱟᱣᱜᱮ ᱡᱤᱣᱮᱫ ᱢᱮᱱᱟᱭᱟ᱾ ᱫᱩᱞᱟᱹᱲᱮ ᱵᱚᱭᱦᱟ ᱢᱤᱥᱨᱟ ᱠᱚ, ᱜᱚᱜᱚ ᱵᱟᱵᱟ ᱠᱚ, ᱯᱨᱚᱵᱷᱩ ᱡᱤᱥᱩ ᱢᱟᱹᱥᱤ ᱜᱚᱡ ᱠᱷᱚᱱ ᱵᱟᱭ ᱡᱤᱣᱤᱫ ᱵᱮᱨᱮᱫ ᱞᱮᱱᱠᱷᱟᱱ, ᱛᱚᱵᱮ ᱫᱚ ᱯᱟᱥᱮᱡ ᱵᱟᱧᱪᱟᱣ ᱨᱮᱭᱟᱜ ᱚᱠᱟᱴᱟᱜ ᱵᱚᱱ ᱜᱟᱞᱢᱟᱨᱟᱜ ᱠᱟᱱ, ᱚᱱᱟ ᱵᱟᱧᱪᱟᱣ ᱫᱚ ᱯᱟᱥᱮᱡ ᱚᱠᱚᱭ ᱦᱚᱸ ᱵᱟᱠᱚ ᱟᱴᱠᱟᱨ ᱧᱟᱢ ᱠᱮᱭᱟ᱾ ᱵᱟᱧᱪᱟᱣ ᱫᱚ ᱱᱚᱣᱟ ᱤᱭᱟᱹᱛᱮ ᱦᱮᱱᱟᱜᱼᱟ, ᱮᱱᱛᱮ ᱡᱤᱥᱩ ᱚᱠᱚᱭ ᱫᱚ ᱵᱟᱵᱟᱧᱪᱟᱣᱤᱡ ᱠᱟᱱᱟᱭ, ᱚᱠᱚᱭ ᱫᱚ ᱥᱟᱱᱟᱢ ᱠᱷᱚᱱ ᱥᱚᱱᱚᱛ ᱫᱟᱲᱮ ᱵᱮᱱᱟᱣ ᱠᱟᱛᱮ ᱱᱚᱣᱟ ᱫᱷᱟᱹᱨᱛᱤ ᱛᱮ ᱤᱥᱥᱚᱨ ᱵᱟᱵᱟ ᱦᱚᱛᱮᱛᱮ ᱠᱩᱞ ᱚᱪᱚ ᱞᱮᱱᱟᱭ, ᱩᱱᱤᱭᱟᱜ ᱡᱤᱣᱮᱫ ᱵᱤᱨᱤᱫᱚᱜ ᱤᱭᱟᱹ ᱛᱮᱜᱮ ᱵᱟᱧᱪᱟᱣ ᱫᱚ ᱥᱚᱢᱵᱷᱚᱵ ᱜᱮᱭᱟ, ᱵᱟᱧᱪᱟᱣ ᱫᱚ ᱦᱩᱭ ᱟᱠᱟᱱᱟ᱾ ᱮᱠᱮᱱ ᱟᱵᱚᱣᱟᱜ ᱡᱤᱭᱚᱱ ᱨᱮ ᱵᱟᱧᱪᱟᱣ ᱞᱟᱹᱜᱤᱫ ᱛᱮᱫᱚ ᱵᱟᱝ, ᱵᱤᱪᱠᱚᱢ ᱜᱩᱡᱩᱜ, ᱱᱚᱣᱟ ᱡᱤᱭᱚᱱ ᱨᱮ ᱢᱮᱱᱟᱜ ᱵᱚᱱᱟ, ᱜᱩᱡᱩᱜ ᱵᱟᱵᱚᱛ ᱨᱮᱦᱚᱸ ᱱᱚᱣᱟ ᱠᱟᱛᱷᱟᱭ ᱢᱮᱱ ᱦᱚᱪᱚᱭᱮᱫᱟ ᱡᱮ ᱟᱵᱚᱣᱟᱜ ᱡᱤᱭᱚᱱ ᱨᱮᱭᱟᱜ ᱜᱩᱡᱩᱜ ᱨᱮᱭᱟᱜ ᱚᱠᱟᱴᱟᱜ ᱦᱩᱫᱤᱥ ᱵᱩᱫᱤᱥ ᱠᱚ ᱢᱮᱱᱟᱜᱼᱟ, ᱚᱸᱰᱮ ᱦᱚᱸ ᱡᱤᱣᱮᱫ ᱵᱤᱨᱤᱫᱚᱜ ᱫᱚ ᱥᱩᱞᱩᱠᱮ ᱟᱹᱜᱩ ᱟᱵᱚᱱ ᱠᱟᱱᱟ᱾ ᱡᱚᱦᱚᱱ ᱚᱞ ᱟᱠᱟᱫ ᱵᱷᱟᱜᱮ ᱥᱚᱢᱵᱟᱫ, ᱚᱱᱟ 11 ᱦᱟᱹᱴᱤᱧ ᱨᱮᱱᱟᱜ 25 ᱠᱟᱹᱞᱤ ᱟᱨ 26 ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱵᱚᱱ ᱵᱟᱰᱟᱭ ᱧᱟᱢᱟ᱾ ᱚᱸᱰᱮ ᱚᱞ ᱠᱟᱱᱟ, ᱡᱤᱥᱩ ᱫᱚ ᱩᱱᱤᱭᱮ ᱢᱮᱛᱟᱫᱮᱭᱟ, "ᱤᱧ ᱜᱮ ᱵᱤᱨᱤᱫ ᱨᱩᱣᱟᱹᱲᱚᱜ ᱛᱮᱫ ᱟᱨ ᱡᱤᱭᱚᱱ ᱫᱚ᱾ ᱚᱠᱚᱭ ᱤᱧ ᱨᱮ ᱯᱟᱹᱛᱭᱟᱹᱜ, ᱩᱱᱤ ᱫᱚ ᱜᱚᱡ ᱞᱮᱱ ᱨᱮᱦᱚᱸ ᱡᱤᱣᱮᱫ ᱮ ᱛᱟᱦᱮᱱᱟ᱾ ᱟᱨ ᱚᱠᱚᱭ ᱡᱤᱣᱮᱫ ᱢᱮᱱᱟᱭ ᱟᱨ ᱩᱱᱤ ᱨᱮ ᱯᱟᱹᱛᱭᱟᱹᱜ ᱠᱟᱱ, ᱩᱱᱤ ᱫᱚ ᱛᱤᱥ ᱦᱚᱸ ᱚᱦᱚᱭ ᱜᱚᱡ ᱞᱮᱱᱟ᱾ ᱟᱢ ᱫᱚ ᱪᱮᱫ ᱱᱚᱣᱟᱢ ᱯᱟᱹᱛᱭᱟᱹᱜ ᱠᱟᱱ ᱜᱮᱭᱟ?" ᱯᱨᱚᱵᱷᱩ ᱟᱵᱚᱭ ᱠᱩᱞᱤ ᱵᱚᱱ ᱠᱟᱱᱟ, ᱵᱤᱨᱤᱫ ᱨᱩᱣᱟᱹᱲᱚᱜ ᱛᱮᱫ ᱟᱨ ᱡᱤᱭᱚᱱ ᱫᱚ ᱮᱠᱮᱱ ᱡᱤᱥᱩ ᱠᱟᱱᱟᱭ᱾ ᱴᱷᱤᱠ ᱜᱮᱭᱟ, ᱫᱷᱟᱹᱨᱛᱤ ᱨᱮ ᱟᱹᱰᱤ ᱩᱛᱟᱹᱨ ᱤᱥᱥᱚᱨ ᱠᱚ ᱵᱮᱱᱟᱣ ᱠᱟᱜ ᱠᱚᱣᱟ᱾ ᱟᱹᱰᱤ ᱩᱛᱟᱹᱨ ᱤᱥᱥᱚᱨ ᱵᱟᱵᱚᱛ ᱨᱮ ᱵᱚᱱ ᱟᱸᱡᱚᱢ ᱮᱫᱟ, ᱢᱮᱱᱠᱷᱟᱱ ᱩᱱᱠᱩ ᱢᱩᱫᱽᱨᱮ ᱡᱟᱦᱟᱸᱭ ᱢᱤᱫ ᱤᱥᱥᱚᱨ, ᱚᱠᱚᱭ ᱫᱚ ᱢᱟᱱᱣᱟ ᱡᱟᱹᱛ ᱮᱱᱟ ᱟᱨ ᱜᱚᱡ ᱠᱷᱚᱱᱮ ᱡᱤᱣᱮᱫ ᱵᱮᱨᱮᱫ ᱠᱟᱱ ᱠᱷᱟᱱ, ᱮᱠᱮᱱ ᱢᱤᱫᱴᱮᱡ ᱜᱮᱭᱟᱭ, ᱟᱨ ᱩᱱᱤ ᱫᱚ ᱠᱟᱱᱟᱭ ᱯᱨᱚᱵᱷᱩ ᱡᱤᱥᱩ ᱢᱟᱹᱥᱤ᱾ ᱮᱠᱮᱱ ᱡᱤᱥᱩ ᱜᱮ ᱜᱚᱡ ᱠᱷᱚᱱᱮ ᱡᱤᱣᱮᱫ ᱵᱮᱨᱮᱫ ᱠᱟᱱᱟᱭ᱾ ᱚᱱᱟ ᱤᱭᱟᱹᱛᱮ ᱡᱤᱥᱩ ᱠᱟᱱ ᱜᱮᱭᱟᱭ ᱥᱟᱹᱨᱤ ᱤᱥᱥᱚᱨ ᱫᱚ᱾ ᱚᱱᱟ ᱤᱭᱟᱹᱛᱮ ᱡᱤᱥᱩ ᱠᱟᱱ ᱜᱮᱭᱟᱭ ᱵᱟᱵᱟᱧᱪᱟᱣᱤᱡ ᱫᱚ᱾ ᱟᱨ ᱩᱱᱤ ᱴᱷᱮᱱ ᱦᱤᱡᱩᱜ ᱫᱚ ᱟᱹᱰᱤ ᱡᱟᱹᱨᱩᱲ ᱜᱮᱭᱟ᱾ ᱮᱱᱛᱮ ᱩᱱᱤ ᱫᱚ ᱟᱵᱚᱣᱟᱜ ᱡᱤᱭᱚᱱ ᱨᱮ ᱜᱩᱡᱩᱜ ᱨᱮᱭᱟᱜ ᱚᱠᱟᱴᱟᱜ ᱵᱚᱛᱚᱨ ᱦᱮᱱᱟᱜᱼᱟ, ᱚᱸᱰᱮ ᱥᱩᱞᱩᱠ ᱮ ᱮᱢ ᱫᱟᱲᱮ ᱵᱚᱱᱟ᱾ ᱮᱱᱛᱮ ᱩᱱᱤ ᱫᱚ ᱵᱤᱨᱤᱫ ᱨᱩᱣᱟᱹᱲᱚᱜ ᱛᱮ ᱠᱟᱱ ᱜᱮᱭᱟᱭ᱾ ᱮᱠᱮᱱ ᱤᱱᱟᱹ ᱢᱚᱛᱚ ᱫᱚ ᱵᱟᱝ, ᱞᱟᱦᱟ ᱥᱮᱫ ᱵᱚᱱ ᱧᱮᱞ ᱞᱮᱠᱷᱟᱡ, ᱡᱤᱵᱚᱱ ᱨᱮᱱᱟᱜ ᱵᱟᱧᱪᱟᱣ ᱨᱮ, ᱜᱩᱡᱩᱜ ᱨᱮ, ᱟᱨ ᱚᱠᱟᱴᱟᱜ ᱵᱚ ᱢᱮᱛᱟᱜᱼᱟ ᱡᱟᱭᱡᱩᱜᱽ ᱞᱟᱹᱜᱤᱫ᱾ ᱛᱮᱦᱮᱧ ᱡᱩᱫᱤ ᱡᱟᱦᱟᱸᱭ ᱠᱚ ᱠᱩᱞᱤ ᱞᱮᱵᱚᱱ ᱠᱷᱟᱡ ᱡᱮ, "ᱪᱮᱫ ᱟᱢ ᱡᱟᱭᱡᱩᱜᱽ ᱦᱟᱹᱵᱤᱡ ᱛᱟᱦᱮᱱ ᱥᱟᱱᱟᱭᱮᱫ ᱢᱮᱭᱟ? ᱟᱹᱰᱤ ᱫᱤᱱ ᱦᱟᱹᱵᱤᱡ ᱱᱚᱣᱟ ᱫᱷᱟᱹᱨᱛᱤ ᱨᱮ ᱛᱟᱦᱮᱱ ᱥᱟᱱᱟᱭᱮᱫ ᱢᱮᱭᱟ?" ᱡᱚᱛᱚ ᱦᱚᱲ ᱜᱮᱵᱚᱱ ᱢᱮᱱᱟ, "ᱦᱮᱸ᱾" ᱯᱟᱥᱮᱡ ᱜᱩᱡᱩᱜ ᱫᱚ ᱚᱠᱚᱭ ᱦᱚᱸ ᱵᱟᱵᱚᱱ ᱠᱩᱥᱤᱭᱟᱜᱼᱟ᱾ ᱢᱮᱱᱠᱷᱟᱱ ᱯᱨᱚᱵᱷᱩ ᱨᱮ ᱚᱱᱚᱱᱛᱚᱛᱟ ᱢᱮᱱᱟᱜᱼᱟ, ᱤᱴᱟᱨᱱᱤᱴᱤ᱾ ᱡᱟᱭᱡᱩᱜᱽ ᱵᱟᱵᱚᱛ ᱨᱮ ᱡᱟᱦᱟᱱᱟᱜ ᱥᱟᱸᱫᱮᱥ ᱵᱚᱱ ᱧᱟᱢᱮᱫ ᱠᱟᱱ ᱠᱷᱟᱡ, ᱚᱱᱟ ᱫᱚ ᱮᱠᱮᱱ ᱯᱨᱚᱵᱷᱩ ᱡᱤᱥᱩ ᱢᱟᱹᱥᱤ ᱦᱚᱛᱮ ᱛᱮᱵᱚᱱ ᱧᱟᱢ ᱫᱟᱲᱮᱭᱟᱜᱼᱟ᱾ ᱡᱚᱦᱚᱱ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ 14 ᱦᱟᱹᱴᱤᱧ ᱨᱮᱱᱟᱜ ᱯᱟᱹᱦᱤᱞ ᱠᱟᱹᱞᱤ ᱠᱷᱚᱡ 3 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱱ, ᱚᱸᱰᱮ ᱢᱮᱱ ᱦᱚᱪᱚᱭᱮᱫᱟ, "ᱟᱯᱮᱭᱟᱜ ᱢᱚᱱ ᱫᱚ ᱟᱞᱚ ᱠᱷᱟᱫ ᱵᱟᱫᱟᱜ ᱛᱟᱯᱮ ᱢᱟ᱾ ᱤᱥᱥᱚᱨ ᱨᱮ ᱯᱟᱹᱛᱭᱟᱹᱜ ᱯᱮ ᱟᱨ ᱤᱧ ᱨᱮᱦᱚᱸ ᱯᱟᱹᱛᱭᱟᱹᱣ ᱟᱠᱟᱭ ᱛᱟᱦᱮᱱ ᱯᱮ᱾ ᱤᱧ ᱨᱮᱱ ᱵᱟᱵᱟᱣᱟᱜ ᱚᱲᱟᱜ ᱨᱮ ᱟᱹᱰᱤ ᱩᱛᱟᱹᱨ ᱛᱟᱦᱮᱱ ᱡᱟᱭᱜᱟ ᱢᱮᱱᱟᱜᱼᱟ᱾ ᱚᱱᱟ ᱵᱟᱝ ᱛᱟᱦᱮᱸ ᱞᱮᱱ ᱠᱷᱟᱱ ᱤᱧ ᱞᱟᱹᱭ ᱠᱮᱯᱮᱭᱟ, ᱟᱯᱮ ᱞᱟᱹᱜᱤᱫ ᱡᱟᱭᱜᱟ ᱛᱮᱭᱟᱨᱤᱧ ᱪᱟᱞᱟᱜ ᱠᱟᱱᱟ᱾ ᱟᱨ ᱥᱮᱱ ᱠᱟᱛᱮ ᱟᱯᱮ ᱞᱟᱹᱜᱤᱫ ᱡᱟᱭᱜᱟᱧ ᱵᱮᱱᱟᱣ ᱞᱮ ᱠᱷᱟᱱ ᱟᱨᱦᱚᱸᱧ ᱨᱩᱣᱟᱹᱲ ᱦᱤᱡᱩᱜᱼᱟ ᱟᱨ ᱤᱧ ᱴᱷᱮᱱᱤᱧ ᱟᱛᱟᱝ ᱤᱫᱤ ᱯᱮᱭᱟ, ᱡᱮᱢᱚᱱ ᱤᱧ ᱚᱠᱟᱨᱮᱧ ᱛᱟᱦᱮᱱ, ᱟᱯᱮ ᱦᱚᱸ ᱚᱸᱰᱮ ᱯᱮ ᱛᱟᱦᱮᱱ᱾" ᱟᱫᱚ ᱢᱟᱹᱥᱤᱦᱤ ᱠᱚ ᱛᱮᱦᱮᱧ ᱱᱚᱣᱟ ᱫᱷᱟᱹᱨᱛᱤ ᱨᱮᱜᱮ ᱛᱟᱦᱮᱱ ᱥᱟᱱᱟᱭᱮᱫ ᱠᱚᱣᱟ, ᱚᱠᱟ ᱴᱷᱮᱡ ᱫᱚ ᱫᱩᱠ ᱢᱮᱱᱟᱜᱼᱟ, ᱥᱟᱥᱮᱛ ᱢᱮᱱᱟᱜᱼᱟ, ᱟᱭᱢᱟ ᱠᱚᱥᱴᱚ ᱢᱮᱱᱟᱜᱼᱟ, ᱫᱤᱱᱟᱹᱢ ᱦᱤᱞᱳᱜ ᱨᱮᱭᱟᱜ ᱪᱮᱫ ᱡᱚᱢ ᱦᱩᱭᱩᱜᱼᱟ, ᱚᱠᱟ ᱠᱷᱚᱡ ᱵᱟᱡᱟᱨ ᱠᱷᱚᱡ ᱪᱮᱫ ᱠᱤᱨᱤᱧ ᱟᱹᱜᱩᱭ ᱦᱩᱭᱩᱜᱼᱟ, ᱦᱮᱸ? ᱫᱤᱱᱟᱹᱢ ᱦᱤᱞᱳᱜ ᱨᱮᱭᱟᱜ ᱡᱤᱭᱚᱱ ᱨᱮ ᱯᱟᱨᱮᱥᱟᱱ ᱜᱮᱵᱚᱱ ᱛᱟᱦᱮᱱ ᱠᱟᱱᱟ, ᱱᱚᱰᱮ ᱜᱮ ᱛᱟᱦᱮᱱ ᱥᱟᱱᱟᱭᱮᱫ ᱵᱚᱱᱟ᱾ ᱢᱮᱱᱠᱷᱟᱱ ᱥᱟᱹᱨᱤ ᱢᱟᱹᱥᱤᱦᱤ ᱫᱚ ᱩᱱᱠᱩ ᱠᱟᱱᱟ ᱠᱚ, ᱚᱠᱚᱭ ᱫᱚ ᱤᱥᱥᱚᱨ ᱨᱮᱠᱚ ᱯᱟᱹᱛᱭᱟᱹᱣ ᱠᱟᱱ, ᱠᱟᱹᱭ ᱠᱷᱚᱱ ᱠᱚ ᱵᱟᱧᱪᱟᱣ ᱠᱚ ᱧᱟᱢ ᱟᱠᱟᱫᱟ, ᱡᱤᱥᱩ ᱢᱟᱹᱥᱤᱭᱟᱜ ᱢᱟᱭᱟᱢ ᱛᱮ ᱟᱯᱱᱟᱨᱟᱜ ᱠᱟᱹᱭ ᱠᱷᱚᱱ ᱪᱷᱟᱰᱟᱣ ᱦᱚᱪᱚ ᱨᱮᱭᱟᱜ ᱟᱴᱠᱟᱨ ᱠᱚ ᱧᱟᱢ ᱟᱠᱟᱫᱟ, ᱟᱨ ᱡᱤᱥᱩ ᱥᱟᱶᱛᱮ ᱡᱟᱭᱡᱩᱜᱽ ᱦᱟᱹᱵᱤᱡ ᱚᱸᱰᱮ ᱛᱟᱦᱮᱱ ᱞᱟᱹᱜᱤᱫ ᱠᱚ ᱟᱠᱚᱣᱟᱜ ᱡᱤᱭᱚᱱ ᱨᱮᱠᱚ ᱥᱟᱯᱲᱟᱣ ᱴᱷᱤᱠ ᱠᱟᱱᱟ᱾ ᱡᱤᱥᱩᱭ ᱢᱮᱱ ᱠᱮᱫᱟ, ᱪᱮᱞᱟ ᱠᱚ ᱢᱮᱛᱟᱣᱟᱜ ᱠᱚᱣᱟ, "ᱤᱧᱟᱹᱜ ᱵᱟᱵᱟᱣᱟᱜ ᱡᱟᱭᱜᱟ ᱫᱚ ᱟᱹᱰᱤ ᱞᱟᱹᱴᱩ ᱜᱮᱛᱟᱭᱟ, ᱟᱯᱮ ᱠᱚ ᱞᱟᱹᱜᱤᱫ ᱚᱸᱰᱮ ᱡᱟᱭᱜᱟᱧ ᱛᱮᱭᱟᱨ ᱫᱟ᱾ ᱟᱨ ᱤᱧ ᱠᱷᱚᱡᱚᱜ ᱠᱟᱱᱟ, ᱤᱧ ᱚᱠᱟ ᱴᱷᱮᱱ ᱢᱮᱱᱟᱹᱧ, ᱚᱸᱰᱮ ᱟᱯᱮ ᱦᱚᱸᱯᱮ ᱛᱟᱦᱮᱱ᱾" ᱢᱤᱫ ᱞᱮᱠᱟᱛᱮ ᱯᱨᱚᱵᱷᱩ ᱡᱤᱥᱩ ᱢᱟᱹᱥᱤ ᱫᱚ ᱟᱵᱚ ᱞᱟᱹᱜᱤᱫ ᱠᱚᱭᱚᱜ ᱦᱚᱨ ᱨᱮ ᱢᱮᱱᱟᱭᱟ᱾ ᱚᱠᱟ ᱴᱷᱮᱡ ᱪᱟᱞᱟᱣ ᱠᱟᱱᱟᱭ, ᱚᱸᱰᱮ ᱠᱚᱭᱚᱜ ᱦᱚᱨ ᱨᱮ ᱢᱮᱱᱟᱭᱟ ᱡᱮ, "ᱟᱯᱮ ᱞᱟᱹᱜᱤᱫ ᱢᱟ ᱚᱲᱟᱜ ᱤᱧ ᱵᱮᱱᱟᱣ ᱠᱟᱜ, ᱛᱤᱥ ᱯᱮ ᱦᱤᱡᱩᱜ ᱠᱟᱱᱟ?" ᱱᱚᱣᱟ ᱨᱮᱭᱟᱜ ᱢᱟᱱᱮ ᱫᱚ ᱱᱚᱣᱟ ᱫᱚ ᱵᱟᱝ ᱠᱟᱱᱟ ᱡᱮ ᱩᱥᱟᱹᱨᱟ ᱛᱮᱵᱚᱱ ᱜᱚᱡ ᱜᱚᱫᱚᱜ᱾ ᱤᱥᱚᱨ ᱵᱟᱵᱟᱣᱟᱜ ᱥᱚᱢᱚᱭ ᱨᱮ ᱛᱤᱱᱟᱹᱜ ᱫᱤᱱ ᱞᱟᱹᱜᱤᱫ ᱡᱤᱭᱚᱱ ᱮᱢ ᱟᱠᱟᱣᱟᱫ ᱵᱚᱱ, ᱚᱱᱟ ᱡᱤᱭᱚᱱ ᱠᱷᱮᱢᱟᱣ ᱠᱟᱛᱮ, ᱤᱥᱚᱨ ᱨᱮ ᱯᱟᱹᱛᱭᱟᱹᱣ ᱥᱟᱞᱟᱜ ᱛᱟᱲᱟᱢ ᱠᱟᱛᱮ, ᱥᱚᱱᱚᱛ ᱡᱤᱭᱚᱱ ᱠᱷᱮᱢᱟᱣ ᱠᱟᱛᱮ, ᱠᱟᱹᱭ ᱠᱷᱚᱱ ᱢᱚᱱᱮ ᱟᱹᱪᱩᱨ ᱠᱟᱛᱮ, ᱢᱤᱫᱴᱮᱱ ᱚᱱᱠᱟᱱᱟᱜ ᱡᱤᱭᱚᱱ ᱠᱷᱮᱢᱟᱣ ᱠᱟᱛᱮ, ᱡᱤᱥᱩ ᱨᱮ ᱯᱟᱹᱛᱭᱟᱹᱣ ᱠᱟᱛᱮ, ᱚᱠᱚᱭ ᱫᱚ ᱵᱤᱨᱤᱫ ᱨᱩᱣᱟᱹᱲᱚᱜ ᱛᱮ ᱠᱟᱱ ᱜᱮᱭᱟᱭ, ᱩᱱᱤ ᱨᱮ ᱯᱟᱹᱛᱭᱟᱹᱣ ᱠᱟᱛᱮ, ᱚᱱᱟ ᱡᱤᱭᱚᱱ ᱧᱟᱢ ᱠᱟᱛᱮ, ᱡᱟᱣ ᱚᱠᱛᱮ ᱞᱟᱹᱜᱤᱫ ᱚᱸᱰᱮ ᱵᱚᱱ ᱛᱟᱦᱮᱱᱟ᱾ ᱯᱩᱱᱟᱜ ᱡᱤᱱᱤᱥ, ᱡᱤᱵᱚᱱ ᱨᱮᱱᱟᱜ ᱚᱠᱟᱴᱟᱜ ᱡᱟᱭᱜᱟ ᱨᱮ ᱞᱟᱹᱜᱤᱫ ᱡᱤᱣᱮᱫ ᱵᱤᱨᱤᱫ ᱫᱚ ᱥᱩᱞᱩᱠ ᱮ ᱟᱹᱜᱩ ᱵᱚᱱ ᱠᱟᱱᱟ᱾ ᱟᱨ ᱯᱩᱱᱟᱜ ᱡᱤᱱᱤᱥ ᱫᱚ ᱠᱟᱱᱟ ᱡᱤᱭᱚᱱ ᱛᱮᱫ ᱜᱮ᱾ ᱡᱚᱦᱚᱱ ᱚᱞ ᱠᱟᱫ ᱵᱷᱟᱜᱮ ᱥᱚᱢᱵᱟᱫ ᱚᱠᱟᱴᱟᱜ 14 ᱦᱟᱹᱴᱤᱧ ᱨᱮᱱᱟᱜ 16 ᱠᱟᱹᱞᱤ ᱠᱷᱚᱱ 18 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱱ, ᱚᱸᱰᱮ ᱵᱚᱱ ᱵᱟᱰᱟᱭ ᱧᱟᱢ ᱫᱟ, ᱯᱨᱚᱵᱷᱩᱭ ᱢᱮᱱ ᱠᱮᱫᱟ, "ᱤᱧ ᱫᱚ ᱵᱟᱵᱟ ᱴᱷᱮᱱᱤᱧ ᱠᱚᱭ ᱟᱯᱮᱭᱟ, ᱟᱨ ᱩᱱᱤ ᱫᱚ ᱡᱟᱭᱡᱩᱜᱽ ᱦᱟᱹᱵᱤᱡ ᱢᱤᱫᱴᱮᱱ ᱥᱚᱦᱚᱫᱤᱡ ᱮ ᱠᱩᱞ ᱟᱯᱮᱭᱟ᱾ ᱩᱱᱤ ᱥᱚᱦᱚᱫᱤᱡ ᱠᱟᱱ ᱜᱮᱭᱟᱭ ᱥᱟᱹᱨᱤᱭᱟᱜ ᱨᱮᱱ ᱡᱤᱣ ᱫᱚ᱾ ᱫᱷᱟᱹᱨᱛᱤ ᱨᱮᱱ ᱦᱚᱲ ᱠᱚ ᱩᱱᱤ ᱫᱚ ᱚᱦᱚ ᱠᱚ ᱟᱛᱟᱝ ᱫᱟᱲᱮ ᱞᱮᱭᱟ᱾ ᱮᱱᱛᱮ ᱩᱱᱠᱩ ᱫᱚ ᱧᱮᱞ ᱦᱚᱸ ᱵᱟᱠᱚ ᱧᱮᱞ ᱠᱟᱱᱟ᱾ ᱩᱱᱠᱩ ᱫᱚ ᱧᱮᱞ ᱦᱚᱸ ᱵᱟᱠᱚ ᱧᱮᱞᱮ ᱠᱟᱱᱟ ᱟᱨ ᱵᱟᱰᱟᱭ ᱦᱚᱸ ᱵᱟᱠᱚ ᱵᱟᱰᱟᱭ ᱟᱠᱟᱫᱟ᱾ ᱢᱮᱱᱠᱷᱟᱱ ᱟᱯᱮ ᱫᱚᱯᱮ ᱵᱟᱰᱟᱭ ᱟᱠᱟᱫᱮᱭᱟ᱾ ᱮᱱᱛᱮ ᱩᱱᱤ ᱫᱚ ᱟᱯᱮ ᱥᱟᱶ ᱥᱟᱶᱛᱮᱭᱮ ᱛᱟᱦᱮᱸ ᱠᱟᱱᱟ ᱟᱨ ᱟᱯᱮᱭᱟᱜ ᱚᱱᱛᱚᱨ ᱨᱮᱭᱮ ᱜᱤᱨᱟᱹᱵᱟᱥᱚᱜᱼᱟ᱾ ᱵᱟᱹᱧ ᱴᱩᱣᱟᱹᱨ ᱚᱴᱚ ᱠᱟᱯᱮᱭᱟ, ᱤᱧ ᱫᱚ ᱟᱯᱮ ᱴᱷᱮᱱᱤᱧ ᱦᱤᱡᱩᱜᱼᱟ᱾" ᱛᱤᱱᱟᱹᱜ ᱢᱟᱨᱟᱝ ᱠᱟᱛᱷᱟ ᱢᱮᱱ ᱦᱚᱪᱚᱭᱮᱫᱟᱭ᱾ ᱥᱟᱹᱨᱤ ᱥᱚᱦᱚᱭ ᱫᱚ ᱟᱯᱮ ᱥᱟᱶᱛᱮ ᱢᱮᱱᱟᱭᱟ᱾ ᱟᱯᱮ ᱛᱩᱞᱩᱡ ᱮ ᱛᱟᱦᱮᱱᱟ᱾ ᱵᱟᱹᱧ ᱴᱩᱣᱟᱹᱨ ᱠᱟᱯᱮᱭᱟ, ᱟᱯᱮ ᱴᱷᱮᱱ ᱩᱱᱤᱧ ᱠᱩᱞ ᱠᱟᱭᱟ᱾ ᱫᱩᱞᱟᱹᱲᱤ ᱵᱚᱭᱦᱟ ᱟᱨ ᱢᱤᱥᱨᱟ ᱠᱚ, ᱛᱤᱦᱤᱧ ᱟᱵᱚᱣᱟᱜ ᱡᱤᱭᱚᱱ ᱨᱮ ᱩᱱᱤ ᱥᱚᱦᱚᱫᱤᱡ ᱫᱚ ᱢᱮᱱᱟᱭᱟ᱾ ᱟᱨ ᱩᱱᱤᱭᱮ ᱠᱷᱚᱡᱚᱜ ᱠᱟᱱᱟ ᱡᱮᱢᱚᱱ ᱵᱚᱱ ᱵᱟᱰᱟᱭ ᱧᱟᱢ ᱡᱮ ᱱᱚᱣᱟ ᱵᱟᱧᱪᱟᱣ ᱟᱵᱚᱣᱟᱜ ᱡᱤᱭᱚᱱ ᱨᱮ ᱡᱮᱢᱚᱱ ᱦᱩᱭᱩᱜᱚᱜ᱾ ᱜᱩᱡᱩᱜ ᱨᱮ ᱪᱤᱠᱟᱛᱮ ᱥᱩᱞᱩᱠ ᱵᱚᱱ ᱧᱟᱢ ᱫᱟᱲᱮᱭᱟᱜᱼᱟ? ᱡᱤᱥᱩ ᱢᱟᱹᱥᱤᱭᱟᱜ ᱡᱤᱣᱮᱫ ᱵᱤᱨᱤᱫᱚᱜ ᱜᱮ ᱟᱵᱚᱭ ᱥᱩᱞᱩᱠ ᱮ ᱮᱢ ᱫᱟᱲᱮᱵᱚᱱᱟ ᱜᱩᱡᱩᱜ ᱚᱠᱛᱮ ᱨᱮ᱾ ᱩᱱᱤ ᱥᱟᱶᱛᱮ ᱡᱟᱭᱡᱩᱜᱽ ᱦᱟᱹᱵᱤᱡ ᱵᱚᱱ ᱛᱟᱦᱮᱱᱟ᱾ ᱱᱚᱣᱟ ᱢᱤᱫᱴᱮᱡ ᱟᱹᱰᱤ ᱢᱟᱨᱟᱝ ᱵᱷᱟᱹᱜᱽ ᱠᱟᱱᱟ᱾ ᱤᱧᱟᱹᱜ ᱟᱸᱥ ᱢᱮᱱᱟᱜᱼᱟ, ᱪᱮᱫ ᱞᱮᱠᱟ ᱤᱧ ᱟᱴᱠᱟᱨᱤᱧ ᱧᱟᱢ ᱟᱠᱟᱫᱟ, ᱤᱧ ᱚᱱᱟ ᱥᱩᱞᱩᱠ ᱤᱧ ᱧᱟᱢ ᱟᱠᱟᱫᱟ, ᱟᱯᱮ ᱦᱚᱸᱯᱮ ᱧᱟᱢ ᱟᱠᱟᱫᱟ᱾ ᱟᱨ ᱡᱟᱭᱡᱩᱜᱽ ᱡᱤᱭᱚᱱ ᱧᱟᱢ ᱠᱟᱛᱮ ᱩᱱᱤ ᱥᱟᱶᱛᱮ ᱡᱟᱣᱜᱮ ᱛᱟᱦᱮᱱ ᱞᱟᱹᱜᱤᱫ ᱨᱟᱹᱥᱠᱟᱹ ᱨᱮ ᱢᱮᱱᱟᱜ ᱯᱮᱭᱟ᱾ ᱤᱥᱚᱨ ᱵᱟᱵᱟ ᱟᱵᱚᱭ ᱜᱚᱲᱚ ᱟᱵᱚᱱ ᱢᱟ᱾ ᱡᱩᱫᱤ ᱡᱟᱦᱟᱸᱭ ᱱᱤᱛ ᱦᱟᱹᱵᱤᱡ ᱡᱩᱫᱤ ᱵᱟᱯᱮ ᱟᱴᱠᱟᱨ ᱠᱟᱜ ᱠᱷᱟᱡ, ᱫᱟᱭᱟ ᱠᱟᱛᱮ ᱡᱤᱥᱩ ᱴᱷᱮᱱ ᱦᱤᱡᱩᱜ ᱯᱮ᱾ ᱩᱱᱤ ᱛᱤᱦᱤᱧ ᱦᱚᱸ ᱟᱵᱚ ᱞᱟᱹᱜᱤᱫ ᱚᱱᱟ ᱡᱤᱭᱚᱱ, ᱚᱱᱟ ᱥᱩᱞᱩᱠ ᱟᱨ ᱵᱟᱧᱪᱟᱣ ᱮᱢ ᱫᱟᱲᱮᱭᱟᱵᱚᱱᱟ᱾ ᱤᱥᱚᱨ ᱵᱟᱵᱟ ᱟᱵᱚᱭ ᱜᱚᱲᱚ ᱟᱵᱚᱱ ᱢᱟ᱾ ᱫᱮᱞᱟ ᱵᱚᱱ ᱠᱚᱭᱟ᱾ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ, ᱟᱢ ᱞᱮ ᱥᱟᱨᱦᱟᱣ ᱢᱮ ᱠᱟᱱᱟ᱾ ᱮᱱᱛᱮ ᱟᱞᱮ ᱠᱚᱣᱟᱜ ᱠᱟᱹᱭ ᱜᱷᱟᱹᱴ ᱞᱟᱹᱜᱤᱫ ᱜᱮ ᱟᱢ ᱫᱚ ᱠᱨᱩᱥ ᱨᱮᱢ ᱫᱟᱲᱮ ᱦᱚᱪᱚᱭᱮᱱᱟ, ᱜᱚᱡ ᱦᱚᱪᱚᱭᱮᱱᱟᱢ, ᱛᱚᱯᱟ ᱠᱮᱫ ᱢᱮᱭᱟ ᱠᱚ᱾ ᱟᱨ ᱤᱥᱚᱨ ᱵᱟᱵᱟ, ᱟᱢ ᱟᱢᱟᱜ ᱫᱟᱲᱮ ᱛᱮ ᱩᱱᱤᱭᱮᱢ ᱡᱤᱣᱮᱫ ᱵᱮᱨᱮᱫ ᱠᱮᱫᱮᱭᱟ᱾ ᱥᱟᱨᱦᱟᱣ ᱢᱮ ᱠᱟᱱᱟ᱾ ᱮᱱᱛᱮ ᱯᱨᱚᱵᱷᱩ, ᱟᱢᱟᱜ ᱡᱤᱣᱮᱫ ᱵᱮᱨᱮᱫᱚᱜ ᱛᱮᱜᱮ ᱟᱞᱮᱭᱟᱜ ᱡᱤᱭᱚᱱ ᱨᱮ ᱵᱟᱧᱪᱟᱣ ᱫᱚ ᱦᱮᱡ ᱫᱟᱲᱮ ᱠᱟᱣᱫᱟ᱾ ᱵᱟᱧᱪᱟᱣ ᱫᱚᱞᱮ ᱧᱟᱢ ᱟᱠᱟᱫᱟ᱾ ᱟᱨ ᱛᱤᱦᱤᱧ ᱦᱚᱸ ᱟᱢ ᱱᱚᱣᱟᱢ ᱜᱚᱭ ᱠᱟᱱᱟ ᱡᱮ ᱡᱟᱦᱟᱸᱭ ᱤᱧ ᱨᱮᱠᱚ ᱯᱟᱹᱛᱭᱟᱹᱜ, ᱵᱟᱧᱪᱟᱣ ᱠᱚ ᱧᱟᱢᱟ᱾ ᱯᱨᱚᱵᱷᱩ, ᱱᱚᱣᱟ ᱟᱸᱥ ᱟᱨ ᱵᱷᱚᱨᱥᱟ ᱥᱮᱞᱮᱫ ᱱᱚᱣᱟ ᱫᱷᱟᱹᱨᱛᱤ ᱨᱮᱭᱟᱜ ᱡᱤᱭᱚᱱ ᱞᱮ ᱠᱷᱮᱢᱟᱣ ᱞᱮ ᱢᱮᱱᱫᱟ, ᱜᱚᱲᱚ ᱟᱞᱮ ᱢᱮ, ᱟᱹᱭᱩᱨ ᱞᱮ ᱢᱮ᱾ ᱟᱞᱮ ᱥᱟᱱᱟᱢ ᱦᱚᱲ ᱟᱢᱟᱜ ᱛᱤ ᱨᱮᱞᱮ ᱡᱤᱢᱟᱹᱜ ᱠᱟᱱᱟ᱾ ᱱᱤᱭᱟᱹ ᱦᱩᱰᱤᱧ ᱠᱟᱛᱷᱟ ᱠᱚ ᱦᱚᱛᱮ ᱛᱮ ᱟᱨᱦᱚᱸ ᱵᱟᱹᱲᱛᱤ ᱧᱚᱜ ᱯᱨᱚᱵᱷᱩ, ᱟᱢ ᱥᱩᱨ ᱨᱮᱞᱮ ᱦᱮᱡ ᱫᱟᱲᱮᱭᱟᱜ, ᱟᱢ ᱞᱮ ᱵᱟᱰᱟᱭ ᱫᱟᱲᱮᱣᱟᱢ, ᱚᱱᱟᱨᱮ ᱯᱨᱚᱵᱷᱩ ᱜᱚᱲᱚᱣᱟᱞᱮ ᱢᱮ᱾ ᱵᱟᱹᱲᱛᱤ ᱪᱮᱫ ᱤᱧ ᱠᱚᱭᱟ, ᱦᱩᱰᱤᱧ ᱠᱚᱭ ᱡᱚᱝ ᱤᱧ ᱠᱚᱭᱮᱜ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱯᱮ ᱥᱟᱱᱟᱢ ᱠᱚ ᱟᱨ ᱢᱤᱫ ᱫᱚᱢ ᱡᱤᱥᱩ ᱢᱟᱨᱟᱝ ᱤᱥᱚᱨ ᱵᱟᱵᱟ ᱟᱵᱚ ᱥᱟᱱᱟᱢ ᱦᱚᱲᱮ ᱜᱚᱲᱚ ᱵᱚᱱ ᱢᱟ, ᱡᱮᱢᱚᱱ ᱤᱥᱚᱨᱟᱜ ᱰᱟᱦᱟᱨ ᱨᱮᱵᱚᱱ ᱛᱟᱲᱟᱢ ᱤᱫᱤ᱾ ᱡᱤᱥᱩ ᱢᱟᱹᱥᱤ ᱨᱮᱭᱟᱜ